ᱚᱱᱟ ᱞᱟᱹᱲᱦᱟᱹᱭ ᱨᱮ ᱟᱵᱚᱨᱮᱱ 9 ᱵᱚᱪᱷᱚᱨ ᱠᱷᱚᱱᱟᱜ, ᱢᱟᱱᱮ 9 ᱥᱮᱨᱢᱟ ᱠᱷᱚᱱᱟᱜ 12 ᱥᱮᱨᱢᱟ ᱵᱷᱤᱛᱤᱨ ᱨᱮᱱ ᱩᱢᱮᱨᱟᱱ ᱠᱚᱦᱚᱸ ᱟᱹᱛᱷᱟᱹᱱ ᱜᱤᱫᱽᱨᱟᱹ ᱠᱚᱠᱚ ᱛᱟᱦᱮᱸ ᱞᱮᱱᱟ᱾ ᱚᱱᱟ ᱞᱟᱹᱲᱦᱟᱹᱭ ᱨᱮ ᱡᱮ ᱠᱩᱲᱤ ᱜᱤᱫᱽᱨᱟᱹ ᱦᱚᱸ ᱥᱮᱞᱮᱫ ᱠᱚ ᱛᱟᱦᱮᱸ ᱞᱮᱱᱟ, ᱱᱚᱝᱠᱟᱱᱟᱜ ᱵᱟᱰᱟᱭᱚᱜ ᱠᱟᱱᱟ᱾ ᱜᱚᱢᱠᱮ, ᱟᱢᱟᱜ ᱩᱯᱨᱩᱢ? ᱤᱧᱟᱹᱜ ᱩᱯᱨᱩᱢ ᱫᱚ, ᱤᱧ ᱫᱚ ᱥᱩᱱᱤᱞ ᱠᱩᱢᱟᱨ ᱢᱟᱱᱰᱤ᱾ ᱦᱮᱸ, ᱤᱧ ᱫᱚ ᱥᱟᱱᱛᱟᱲᱤ ᱥᱟᱛᱟᱢ ᱨᱮᱱ ᱜᱮ ᱮᱥᱤᱥᱴᱮᱱᱴ ᱯᱨᱚᱯᱷᱮᱥᱚᱨ ᱠᱟᱹᱱᱟᱹᱧ, ᱦᱮᱸ, ᱥᱤᱞᱫᱟᱹ ᱪᱚᱱᱫᱨᱚᱥᱮᱠᱷᱚᱨ ᱢᱚᱦᱟᱵᱤᱫᱽᱫᱟᱞᱚᱭ᱾ ᱱᱚᱜᱼᱚᱭ ᱡᱮ ᱛᱮᱦᱮᱧ 30ᱥᱮ ᱡᱩᱱ ᱦᱩᱞ ᱢᱟᱦᱟ ᱢᱟᱱᱟᱜ ᱠᱟᱱᱟ, ᱦᱮᱸ, ᱟᱨ ᱱᱚᱣᱟ ᱨᱮᱱᱟᱜ ᱛᱮᱛᱮᱫ ᱫᱚ ᱪᱮᱫ ᱠᱟᱱᱟ? ᱟᱨ ᱠᱟᱨᱚᱱ ᱫᱚ ᱪᱮᱫ, ᱢᱟᱱᱮ 30ᱥᱮ ᱡᱩᱱ ᱢᱟᱱᱟᱜ ᱠᱟᱱᱟ ᱪᱮᱫᱟᱜ? ᱟᱪᱪᱷᱟ, ᱡᱚᱦᱟᱨ ᱜᱮ, ᱱᱚᱰᱮ ᱥᱟᱱᱟᱢ ᱠᱚᱜᱮ ᱡᱚᱦᱟᱨ᱾ ᱟᱫᱚ ᱦᱩᱞ ᱢᱮᱱᱛᱮ ᱫᱚ ᱦᱟᱸᱜ, ᱦᱩᱞ ᱨᱮᱱᱟᱜ ᱛᱮᱛᱮᱫ ᱞᱟᱹᱭ ᱢᱟᱲᱟᱝ ᱨᱮ ᱠᱟᱹᱡ ᱛᱟᱞᱟᱝ ᱱᱟᱥᱮᱱᱟᱜ ᱩᱯᱨᱩᱢᱤᱧ ᱢᱮᱱ ᱞᱮᱜᱮ᱾ ᱢᱟᱱᱮ ᱤᱧ ᱫᱚ ᱮᱠᱪᱩᱭᱮᱞᱤ ᱥᱟᱶᱦᱮᱫ ᱨᱮᱱ ᱴᱤᱪᱟᱨ ᱠᱟᱹᱱᱟᱹᱧ ᱦᱟᱸᱜ᱾ ᱱᱟᱜᱟᱢ ᱨᱮᱱ ᱫᱚ ᱦᱟᱸᱜ ᱩᱱᱟᱹᱜᱴᱟ ᱜᱟᱹᱦᱤᱨ ᱥᱮᱫ ᱫᱚ ᱦᱟᱸᱜ ᱛᱤᱱᱟᱹᱜ ᱤᱧ ᱞᱟᱹᱭ ᱫᱟᱲᱮᱭᱟᱜᱼᱟ ᱥᱮ ᱵᱟᱝ ᱦᱟᱸᱜ, ᱮᱱᱦᱚᱸ ᱪᱮᱫ ᱞᱮᱠᱟ ᱤᱧ ᱨᱤᱠᱟᱹᱭᱮᱫᱟᱹᱧ, ᱢᱮᱱᱮᱫ ᱫᱚ, ᱟᱵᱚ ᱡᱩᱫᱤ ᱦᱩᱞ ᱫᱚ ᱪᱮᱫ ᱠᱟᱱᱟ ᱥᱮ ᱦᱩᱞ ᱨᱮᱱᱟᱜ ᱛᱮᱛᱮᱫ ᱜᱮ ᱵᱟᱝ ᱪᱮᱫ ᱠᱟᱱᱟ, ᱯᱳᱭᱞᱳ ᱦᱩᱞ ᱠᱟᱛᱷᱟ ᱵᱟᱲᱟᱭ ᱞᱟᱹᱠᱛᱤᱭᱟ ᱟᱨᱠᱤ᱾ ᱡᱟᱦᱟᱸ ᱫᱚ ᱡᱩᱫᱤ ᱵᱚᱱ ᱢᱮᱱᱟ ᱡᱮ ᱵᱟᱝᱞᱟ ᱞᱮᱠᱟᱛᱮ, ᱟᱵᱚ ᱫᱚ ᱵᱟᱝᱞᱟ ᱥᱟᱞᱟᱜ ᱟᱹᱰᱤ ᱦᱮᱲᱟ ᱜᱷᱮᱥᱟ ᱢᱮᱱᱟᱜ ᱵᱚᱱᱟ, ᱡᱮ ᱥᱚᱝᱜᱨᱟᱢ ᱥᱮ ᱵᱤᱫᱽᱫᱨᱳᱦᱚ, ᱦᱮᱸ᱾ ᱟᱫᱚ ᱦᱩᱞ ᱢᱮᱱᱛᱮ ᱫᱚ ᱵᱟᱝᱞᱟ ᱢᱮᱱᱮᱫ ᱫᱚ ᱦᱟᱸᱜ ᱚᱱᱟ ᱠᱟᱱᱟ᱾ ᱟᱫᱚ ᱱᱚᱰᱮ ᱚᱱᱟ ᱨᱮᱱᱟᱜ ᱛᱚᱛᱛᱚ ᱢᱮᱱ ᱞᱮᱠᱷᱟᱱ ᱱᱚᱣᱟ ᱢᱟᱛᱚ ᱟᱹᱰᱤ ᱜᱟᱹᱦᱤᱨ ᱢᱮᱱᱟᱜᱼᱟ᱾ ᱟᱨ ᱦᱩᱞ ᱠᱟᱛᱷᱟ ᱢᱮᱱ ᱞᱮᱠᱷᱟᱱ ᱜᱮ ᱦᱟᱸᱜ ᱡᱟᱦᱟᱸ ᱫᱚ ᱥᱤᱫᱩ ᱠᱟᱹᱱᱩ ᱪᱟᱸᱫᱽ ᱵᱷᱟᱭᱨᱳ ᱛᱟᱠᱚ, ᱯᱷᱩᱞᱳ ᱡᱷᱟᱱᱳ ᱛᱟᱠᱚ ᱥᱟᱞᱟᱜ ᱛᱮ ᱢᱤᱫᱴᱟᱝ ᱥᱟᱹᱜᱟᱹᱭ ᱢᱮᱱᱟᱜᱼᱟ᱾ ᱟᱫᱚ ᱱᱚᱣᱟ ᱨᱮᱱᱟᱜ ᱛᱚᱛᱛᱚ ᱞᱟᱹᱭ ᱢᱟᱲᱟᱝ ᱨᱮ ᱠᱟᱹᱡ ᱱᱚᱰᱮ ᱵᱷᱟᱨᱚᱛ ᱵᱚᱨᱥᱚ ᱨᱮᱱᱟᱜ ᱡᱟᱦᱟᱸ ᱠᱟᱹᱡ ᱡᱩᱫᱤ ᱢᱮᱱ ᱦᱩᱭᱩᱜᱼᱟ, ᱱᱚᱰᱮ ᱦᱩᱞ ᱡᱮ ᱟᱹᱫᱤᱵᱟᱹᱥᱤ ᱥᱟᱱᱛᱟᱲ ᱦᱚᱛᱮᱛᱮ ᱦᱩᱭᱮᱱᱟ, ᱪᱮᱫᱟᱜ ᱦᱩᱭᱮᱱᱟ? ᱛᱚ ᱱᱚᱣᱟ ᱢᱟᱲᱟᱝ ᱨᱮ ᱱᱚᱣᱟ ᱵᱷᱟᱨᱚᱛ ᱫᱤᱥᱚᱢ ᱨᱮᱫᱚ ᱪᱮᱫ ᱞᱮᱠᱟ? ᱱᱚᱰᱮ ᱟᱹᱛᱷᱟᱹᱱ ᱱᱚᱝᱠᱟᱱ ᱵᱤᱫᱮᱥᱤ ᱠᱚᱠᱚ ᱦᱮᱡ ᱟᱠᱟᱱᱟ, ᱡᱟᱦᱟᱸᱭ ᱠᱚᱫᱚ ᱡᱩᱫᱤ ᱢᱮᱱ ᱜᱟᱱᱚᱜᱼᱟ ᱥᱚᱠ, ᱦᱩᱱ, ᱯᱟᱴᱷᱟᱱ, ᱢᱩᱜᱚᱞ, ᱛᱟᱨᱯᱚᱨᱮ ᱤᱝᱨᱮᱡᱽ᱾ ᱛᱚ ᱟᱨ ᱠᱟᱹᱡ ᱱᱚᱣᱟ ᱩᱯᱨᱩᱢ ᱢᱮᱱ ᱛᱚᱨᱟ ᱞᱟᱹᱠᱛᱤ ᱢᱮᱱᱟᱜᱼᱟ᱾ ᱱᱟᱜᱟᱢ ᱨᱮᱵᱚᱱ ᱯᱟᱲᱦᱟᱣ ᱟᱠᱟᱫᱟ ᱡᱮ ᱟᱨᱡᱚ ᱚᱱᱟᱨᱡᱚ ᱠᱟᱛᱷᱟ ᱦᱚᱸ, ᱡᱟᱦᱟᱸ ᱠᱚᱫᱚ ᱟᱨᱡᱚ ᱵᱟᱝ ᱠᱟᱱᱟ ᱠᱚ, ᱩᱱᱠᱩ ᱫᱚ, ᱡᱟᱦᱟᱸ ᱠᱚᱫᱚ ᱟᱨᱡᱚ ᱵᱟᱝ ᱠᱟᱱᱟ ᱠᱚ, ᱩᱱᱠᱩ ᱠᱚᱫᱚ ᱚᱱᱟᱨᱡᱚ, ᱟᱨ ᱩᱱᱠᱩ ᱚᱱᱟᱨᱡᱚ ᱜᱮ ᱵᱟᱝ ᱚᱠᱚᱭ ᱠᱟᱱᱟ ᱠᱚ᱾ ᱟᱫᱚ ᱱᱚᱣᱟ ᱨᱮᱱᱟᱜ ᱛᱮᱞᱟ ᱡᱩᱫᱤ ᱱᱟᱥᱮᱱᱟᱜ ᱞᱟᱹᱭ ᱦᱩᱭᱩᱜᱼᱟ ᱦᱟᱸᱜ, ᱤᱧ ᱛᱮᱛᱮᱫ ᱞᱟᱹᱭ ᱢᱟᱲᱟᱝ ᱨᱮ ᱱᱚᱣᱟ ᱞᱟᱹᱭ ᱥᱟᱱᱟᱧ ᱠᱟᱱᱟ, ᱚᱱᱟ ᱦᱚᱛᱮᱡ ᱛᱮᱜᱮ ᱱᱚᱣᱟ ᱢᱤᱫᱴᱟᱝ ᱵᱮᱠᱜᱨᱟᱣᱩᱱᱰ ᱠᱟᱹᱡ ᱵᱟᱰᱟᱭ ᱫᱚᱨᱠᱟᱨ ᱡᱮ ᱱᱚᱰᱮ ᱱᱟᱜᱟᱢ ᱠᱚᱨᱮ ᱡᱟᱦᱟᱸ ᱠᱟᱛᱷᱟ ᱠᱚ ᱟᱵᱚᱱᱟᱜ ᱵᱤᱠᱨᱤᱛᱚ ᱦᱤᱡᱩᱜ ᱠᱟᱱᱟ, ᱚᱱᱟ ᱞᱮᱠᱟᱛᱮ ᱱᱚᱣᱟ ᱞᱟᱹᱭ ᱥᱟᱱᱟᱧ ᱠᱟᱱᱟ᱾ ᱡᱩᱫᱤ ᱵᱷᱟᱨᱚᱛ ᱵᱚᱨᱥᱚ ᱨᱮᱱ ᱟᱹᱫᱤ ᱵᱩᱱᱤᱭᱟᱹᱫ ᱠᱟᱛᱷᱟ ᱵᱚᱱ ᱢᱮᱱᱟ, ᱡᱮ ᱚᱸᱰᱮ ᱫᱚ ᱟᱵᱚ ᱡᱟᱦᱟᱸ ᱠᱚᱫᱚ ᱯᱨᱳᱴᱳ ᱚᱥᱴᱨᱳᱞᱚᱭᱮᱰ ᱠᱚ ᱠᱟᱱᱟ ᱵᱚᱱ, ᱮᱵᱚᱝ ᱚᱱᱟ ᱢᱟᱲᱟᱝ ᱨᱮ ᱞᱟᱹᱭᱟᱠᱚ ᱩᱱᱠᱩ ᱱᱮᱜᱽᱨᱤᱴᱳ ᱠᱟᱱᱟ ᱠᱚ, ᱢᱮᱱᱠᱷᱟᱱ ᱱᱮᱜᱽᱨᱤᱴᱳ ᱠᱚᱣᱟᱜ ᱫᱚᱢᱮ ᱚᱥᱛᱤᱛᱛᱚ ᱵᱟᱝ ᱧᱮᱞᱚᱜᱼᱟ᱾ ᱱᱤᱛᱚᱜ ᱫᱨᱟᱵᱤᱰᱤᱭᱟᱱ ᱠᱚᱫᱚ ᱢᱮᱱᱟᱜ ᱠᱚᱣᱟ ᱫᱚᱠᱠᱷᱤᱱ ᱵᱷᱟᱨᱚᱛ ᱥᱮᱫ ᱨᱮ, ᱥᱮ ᱱᱩᱠᱩ ᱢᱚᱝᱜᱳᱞᱚᱭᱮᱰ ᱠᱚ ᱢᱮᱱᱟᱜ ᱠᱚᱣᱟ᱾ ᱟᱫᱚ ᱩᱱᱠᱩ ᱠᱚ ᱵᱟᱫ ᱠᱟᱛᱮ ᱱᱚᱜᱼᱚᱭ ᱡᱮ ᱚᱥᱴᱨᱤᱠ, ᱫᱨᱟᱵᱤᱲ ᱟᱨ ᱵᱟᱝ ᱱᱩᱠᱩ ᱢᱚᱝᱜᱳᱞᱚᱭᱮᱰ, ᱱᱩᱠᱩ ᱵᱟᱫ ᱠᱟᱛᱮ ᱡᱟᱦᱟᱸ ᱠᱚ ᱠᱟᱱᱟ ᱠᱚ, ᱩᱱᱠᱩ ᱫᱚ ᱟᱨᱡᱚ, ᱟᱨ ᱱᱩᱠᱩ ᱠᱚᱫᱚ ᱦᱟᱸᱜ ᱟᱵᱚ ᱫᱚ ᱚᱱᱟᱨᱡᱚ ᱠᱟᱱᱟ ᱵᱚᱱ᱾ ᱟᱫᱚ ᱱᱚᱣᱟ ᱞᱮᱠᱟᱛᱮ ᱱᱚᱜᱼᱚᱭ ᱦᱟᱸᱜ ᱦᱩᱞ ᱨᱮᱱᱟᱜ ᱠᱟᱛᱷᱟ, ᱱᱚᱝᱠᱟ ᱜᱮ ᱟᱹᱛᱷᱟᱹᱱ ᱱᱚᱝᱠᱟᱱ ᱵᱤᱫᱮᱥᱤ ᱠᱚ ᱥᱟᱞᱟᱜ ᱟᱵᱚᱱᱟᱜ ᱞᱟᱹᱲᱦᱟᱹᱭ ᱫᱚ ᱦᱩᱭ ᱟᱹᱜᱩ ᱟᱠᱟᱱᱟ ᱟᱹᱰᱤ, ᱢᱟᱱᱮ, 1855 ᱠᱷᱚᱱᱟᱜ ᱟᱹᱰᱤ ᱢᱟᱲᱟᱝ ᱥᱮᱫ ᱠᱷᱚᱱᱟᱜ᱾ ᱵᱟᱰᱟᱭᱟᱵᱚᱱ ᱱᱚᱝᱠᱟ ᱟᱹᱛᱷᱟᱹᱱ ᱱᱚᱝᱠᱟᱱ ᱟᱹᱫᱤᱵᱟᱹᱥᱤ ᱠᱚ ᱱᱚᱝᱠᱟᱱᱟᱜ ᱞᱟᱹᱲᱦᱟᱹᱭ ᱦᱩᱭ ᱠᱟᱱᱟ, ᱮᱵᱚᱝ ᱱᱟᱜᱟᱢ ᱥᱟᱠᱟᱢ ᱠᱚᱨᱮ ᱫᱚ ᱡᱮ ᱱᱚᱣᱟ ᱠᱷᱩᱫᱨᱚ ᱠᱤᱪᱷᱩ ᱵᱤᱫᱽᱫᱨᱳᱦᱚ ᱱᱚᱣᱟ ᱢᱮᱱᱛᱮ ᱠᱚ ᱢᱮᱱ ᱠᱟᱫᱟ᱾ ᱡᱮ ᱱᱚᱜᱼᱚᱭ ᱡᱮ ᱛᱚᱛᱛᱚ ᱨᱮᱱᱟᱜ ᱠᱟᱛᱷᱟ ᱡᱩᱫᱤ ᱵᱚᱱ ᱦᱤᱡᱩᱜᱼᱟ, ᱡᱮ ᱚᱱᱟ ᱦᱩᱞ, ᱡᱮ ᱦᱩᱞ ᱪᱮᱫᱟᱜ ᱦᱩᱭᱮᱱᱟ, ᱦᱮᱸ, ᱛᱚᱛᱛᱚ ᱫᱚ ᱦᱟᱸᱜ ᱯᱚᱨᱮ ᱛᱤᱧ ᱢᱮᱱ ᱮᱫᱟ᱾ ᱦᱩᱞ ᱪᱮᱫᱟᱜ ᱦᱩᱭᱱᱟ, ᱚᱱᱟ ᱨᱮᱱᱟᱜ ᱫᱚ ᱦᱟᱱᱮ ᱜᱮᱥᱟᱭ ᱜᱮᱥᱟᱭ ᱟᱵᱚ ᱱᱚᱣᱟ ᱵᱷᱟᱨᱚᱛ ᱫᱤᱥᱚᱢ ᱨᱮᱵᱚᱱ ᱛᱟᱦᱮᱸ ᱦᱮᱡ ᱟᱠᱟᱱᱟ, ᱟᱵᱚᱱᱟᱜ ᱯᱷᱩᱨᱜᱟᱹᱞ ᱞᱮᱠᱟ ᱛᱮᱵᱚᱱ ᱛᱟᱦᱮᱸ ᱦᱮᱡ ᱟᱠᱟᱱᱟ᱾ ᱢᱮᱱᱠᱷᱟᱱ ᱱᱚᱰᱮ ᱨᱮᱱ ᱡᱟᱦᱟᱸ ᱢᱩᱪᱟᱹᱫ ᱱᱚᱵᱟᱵ, ᱡᱟᱦᱟᱸ ᱫᱚ ᱢᱩᱜᱷᱚᱞ ᱯᱤᱨᱤᱭᱳᱰ ᱨᱮᱱᱟᱜ ᱠᱟᱛᱷᱟ ᱡᱩᱫᱤ ᱵᱚᱱ ᱢᱮᱱᱟ, ᱱᱚᱰᱮ ᱥᱤᱨᱟᱡᱽ-ᱩᱫᱽᱫᱳᱞᱞᱟ ᱦᱟᱨᱟ ᱦᱚᱪᱚᱭᱮᱱ ᱛᱮ ᱤᱝᱨᱮᱡᱽ ᱠᱚ ᱮᱠᱫᱚᱢ ᱮᱠᱚᱪᱷᱚᱛᱨᱚ ᱱᱩᱠᱩ, ᱢᱟᱱᱮ ᱟᱫᱷᱤᱯᱚᱛᱛᱚ ᱠᱚ ᱧᱟᱢ ᱠᱮᱫᱟ ᱠᱚ᱾ ᱢᱮᱱᱮᱫ ᱫᱚ ᱱᱚᱰᱮᱱᱟᱜ ᱡᱟᱦᱟᱸ ᱛᱤᱱᱟᱹᱜ ᱥᱟᱥᱚᱱ ᱵᱷᱟᱨ, ᱚᱱᱟ ᱫᱚ ᱠᱤᱱᱛᱩ ᱤᱝᱨᱮᱡᱽ ᱪᱮᱛᱟᱱ ᱨᱮ ᱞᱟᱫᱮᱭᱮᱱᱟ᱾ ᱟᱨ ᱩᱱ ᱥᱚᱢᱚᱭ ᱫᱚ ᱮᱢᱚᱱ ᱵᱷᱟᱵᱽᱛᱮ ᱚᱱᱟ ᱜᱚᱵᱷᱢᱮᱱᱴ ᱵᱮᱵᱚᱥᱛᱷᱟ ᱪᱟᱞᱟᱜ ᱠᱟᱱ ᱛᱟᱦᱮᱸᱜᱼᱟ, ᱱᱚᱰᱮ ᱟᱵᱚᱨᱮᱱ ᱥᱚᱫᱮᱥᱤ ᱡᱟᱦᱟᱸ ᱠᱚᱫᱚ ᱱᱩᱠᱩ ᱡᱚᱢᱤᱫᱟᱨ, ᱢᱟᱦᱟᱡᱚᱱ, ᱱᱩᱠᱩ ᱠᱚᱠᱚ ᱛᱟᱦᱮᱸ ᱞᱮᱱᱟ ᱠᱚ᱾ ᱟᱨ ᱚᱱᱟ ᱥᱤᱨᱟᱡᱽ-ᱩᱫᱽᱫᱳᱞᱞᱟ ᱦᱟᱨᱟᱣ ᱛᱟᱭᱱᱚᱢ ᱜᱮ ᱤᱝᱨᱮᱡᱽ ᱠᱚ ᱡᱟᱦᱟᱸ ᱫᱚ ᱚᱱᱟ ᱡᱟᱦᱟᱸ ᱠᱚ ᱠᱟᱭᱮᱢ ᱠᱮᱫᱟ ᱠᱚ, ᱟᱠᱚᱣᱟᱜ ᱥᱟᱢᱨᱟᱡᱽᱡᱚ ᱥᱩᱨᱩᱭᱮᱱᱟ, ᱩᱱ ᱠᱷᱟᱱ ᱜᱮ ᱱᱚᱰᱮ ᱨᱮᱱ ᱡᱟᱦᱟᱸ ᱫᱮᱥᱤᱭᱚ ᱢᱟᱦᱟᱡᱚᱱ ᱠᱚᱠᱚ ᱛᱟᱦᱮᱸ ᱞᱮᱱᱟ ᱠᱚ, ᱫᱮᱥᱤᱭᱚ ᱡᱚᱢᱤᱫᱟᱨ ᱠᱚᱠᱚ ᱛᱟᱦᱮᱸ ᱞᱮᱱᱟ ᱠᱚ, ᱚᱱᱟ ᱡᱚᱢᱤᱫᱟᱨ ᱩᱱᱠᱩ ᱢᱟᱨᱮ ᱢᱟᱨᱮ ᱠᱚᱫᱚ ᱩᱱᱠᱩ ᱩᱪᱪᱷᱮᱫ ᱠᱟᱛᱮ ᱠᱤᱪᱷᱩ ᱱᱚᱵᱵᱚ ᱡᱚᱢᱤᱫᱟᱨ ᱯᱨᱚᱛᱷᱟ ᱠᱚ ᱞᱟᱹᱜᱩ ᱠᱮᱫᱟ ᱠᱚ᱾ ᱟᱨ ᱱᱚᱰᱮ ᱡᱮ ᱚᱱᱟ ᱠᱚ ᱞᱟᱹᱜᱩ ᱠᱮᱫᱟ ᱠᱚ, ᱢᱟᱱᱮ ᱱᱚᱰᱮ ᱥᱚᱨᱠᱟᱨ ᱴᱷᱮᱱ ᱠᱷᱚᱱᱟᱜ ᱡᱚᱢᱤᱫᱟᱨ ᱱᱚᱣᱟ ᱮᱠᱛᱤᱭᱟᱨ ᱦᱟᱛᱟᱣ ᱠᱟᱛᱮ, ᱮᱨᱯᱚᱨ ᱱᱚᱣᱟ ᱪᱤᱠᱟᱹ ᱵᱷᱟᱵᱽᱛᱮ ᱟᱠᱚ ᱠᱚ ᱞᱟᱵᱷᱚᱵᱟᱱᱚᱜᱼᱟ ᱠᱚ, ᱱᱚᱰᱮ ᱨᱮᱱ ᱪᱟᱹᱥᱤᱵᱟᱹᱥᱤ, ᱨᱮᱸᱜᱮᱡ ᱪᱟᱹᱥᱤᱵᱟᱹᱥᱤ ᱠᱚ, ᱟᱹᱫᱤᱵᱟᱹᱥᱤ ᱪᱟᱹᱥᱤᱵᱟᱹᱥᱤ ᱠᱚ ᱪᱮᱫ ᱞᱮᱠᱟ ᱵᱷᱟᱵᱽᱛᱮ ᱥᱳᱥᱚᱱ ᱥᱟᱥᱚᱱ ᱦᱩᱭᱩᱜᱼᱟ, ᱱᱚᱣᱟ ᱩᱱᱠᱩ ᱢᱤᱫᱴᱟᱝ ᱯᱷᱚᱨᱵᱚᱱᱫᱤ ᱠᱚ ᱟᱸᱴᱟᱣ ᱠᱮᱫᱟ᱾ ᱮᱢᱚᱱ ᱠᱤ ᱟᱠᱚᱣᱟᱜ ᱡᱚᱢᱤᱫᱟᱨ ᱨᱮ ᱩᱱᱠᱩ ᱢᱤᱫᱴᱟᱝ ᱢᱩᱱᱟᱯᱷᱟ ᱧᱟᱢ ᱞᱟᱹᱜᱤᱫ ᱛᱮ ᱟᱹᱫᱤᱵᱟᱹᱥᱤ ᱪᱟᱹᱥᱤ ᱦᱚᱲ ᱠᱚᱴᱷᱮᱱ, ᱥᱟᱱᱛᱟᱲ ᱪᱟᱹᱥᱤ ᱦᱚᱲ ᱠᱚᱴᱷᱮᱱ ᱩᱱᱠᱩ ᱤᱱᱟᱹ ᱚᱠᱛᱚ ᱨᱮ ᱱᱩᱱᱟᱹᱜ ᱢᱤᱫᱴᱟᱝ ᱱᱚᱝᱠᱟᱱᱟᱜ ᱨᱤᱱ ᱨᱮᱱᱟᱜ ᱡᱟᱞ ᱠᱚ ᱪᱷᱩᱲᱭᱟᱹᱣ ᱠᱮᱫᱟ᱾ ᱟᱨ ᱚᱱᱟ ᱠᱚ ᱠᱮᱪ ᱠᱮᱫᱟ ᱠᱚ ᱚᱠᱚᱭ ᱠᱚ? ᱱᱚᱰᱮ ᱨᱮᱱ ᱩᱱᱠᱩ ᱥᱩᱫᱽᱠᱷᱳᱨ ᱢᱟᱦᱟᱡᱚᱱ ᱠᱚ᱾ ᱟᱨ ᱩᱱᱠᱩ ᱴᱷᱮᱱ ᱠᱷᱚᱱᱟᱜ ᱟᱵᱚ ᱥᱩᱫᱽ ᱵᱚᱱ ᱦᱟᱛᱟᱣᱮᱫ ᱛᱟᱦᱮᱸᱜᱼᱟ, ᱚᱱᱟ ᱥᱩᱫᱽ ᱠᱚ ᱮᱢᱟ ᱠᱚ ᱠᱟᱱ ᱛᱟᱦᱮᱸᱜᱼᱟ᱾ ᱚᱱᱟ ᱥᱚᱛᱠᱚᱨᱟ 100 ᱨᱮ, ᱢᱟᱱᱮ ᱥᱮᱨᱢᱟ ᱨᱮ, ᱢᱟᱱᱮ 100 ᱴᱟᱠᱟ ᱨᱮ 50 ᱠᱷᱚᱱᱟᱜ 500 ᱫᱷᱟᱹᱨᱤᱡ ᱛᱮ, ᱢᱮᱱᱮᱫ 100 ᱨᱮ 50 ᱠᱷᱚᱱᱟᱜ 5 100 ᱫᱷᱟᱹᱵᱤᱡ᱾ ᱢᱮᱱᱮᱫ ᱡᱟᱦᱟᱸ ᱫᱚ ᱱᱤᱛᱚᱜ ᱡᱩᱫᱤ ᱥᱟᱫᱷᱤᱱ ᱵᱷᱟᱨᱚᱛᱵᱚᱨᱥᱚ ᱨᱮᱱᱟᱜ ᱠᱟᱛᱷᱟ ᱵᱚᱱ ᱢᱮᱱᱟ, ᱱᱚᱝᱠᱟᱱᱟᱜ ᱡᱟᱹᱱᱤᱡ ᱠᱷᱟᱱ ᱫᱚ ᱚᱠᱟ ᱨᱮᱦᱚᱸ ᱱᱩᱱᱟᱹᱜ ᱥᱩᱫ ᱵᱮᱵᱚᱥᱛᱷᱟ ᱵᱟᱹᱱᱩᱜᱼᱟ᱾ ᱟᱫᱚ ᱚᱸᱰᱮ ᱡᱮ ᱟᱵᱚ ᱤᱝᱨᱮᱡᱟᱜ ᱜᱚᱞᱟᱢ ᱨᱮᱵᱚᱱ ᱛᱟᱦᱮᱸᱭᱮᱱᱟ, ᱠᱷᱟᱹᱞᱤ ᱤᱝᱨᱮᱡᱽ ᱥᱩᱢᱩᱝ ᱫᱚ ᱵᱟᱝ, ᱱᱚᱰᱮ ᱢᱟᱱᱮ ᱤᱝᱨᱮᱡᱽ ᱡᱟᱦᱟᱸ ᱛᱤᱱᱟᱹᱜ ᱯᱳᱭᱞᱳ ᱥᱮᱫ ᱟᱵᱚ ᱪᱮᱛᱟᱱ ᱨᱮ ᱵᱟᱠᱚ ᱱᱟᱦᱟᱪᱟᱨ ᱟᱠᱟᱫᱟ, ᱚᱱᱟ ᱠᱷᱚᱱ ᱫᱚ ᱠᱤᱱᱛᱩ ᱟᱵᱚ ᱪᱮᱛᱟᱱ ᱨᱮ ᱱᱩᱠᱩ ᱟᱵᱚᱨᱮᱱ ᱡᱟᱦᱟᱸ ᱫᱚ ᱫᱮᱥᱤᱭᱚ ᱡᱚᱢᱤᱫᱟᱨ, ᱢᱚᱦᱟᱡᱚᱱ, ᱦᱮᱸ, ᱟᱨ ᱵᱟᱝ ᱱᱩᱠᱩ ᱫᱮᱥᱤ ᱯᱩᱞᱤᱥ, ᱡᱟᱦᱟᱸ ᱫᱚ ᱤᱝᱨᱮᱡᱽ ᱯᱩᱞᱤᱥ ᱜᱮ ᱟᱵᱚ ᱫᱤᱥᱚᱢ ᱨᱮᱱ ᱠᱟᱱᱟ ᱠᱚ, ᱩᱱᱠᱩ ᱟᱹᱰᱤ ᱡᱟᱹᱥᱛᱤ ᱟᱵᱚ ᱪᱮᱛᱟᱱ ᱨᱮ ᱠᱤᱱᱛᱩ ᱱᱩᱠᱩ ᱠᱚ ᱱᱟᱦᱟᱪᱟᱨ ᱞᱮᱫᱟ ᱠᱚ᱾ ᱟᱫᱚ ᱱᱚᱝᱠᱟ ᱠᱟᱛᱮᱫ ᱡᱚᱠᱷᱚᱱ ᱱᱚᱜᱼᱚᱱᱟ ᱡᱟᱭᱜᱟ ᱠᱚᱨᱮ ᱠᱷᱚᱱᱟᱜ ᱞᱟᱲᱟ ᱫᱩᱜᱩᱜ ᱞᱟᱹᱜᱤᱫ ᱛᱮ ᱟᱵᱚᱨᱮᱱ ᱥᱤᱫᱩ ᱠᱟᱹᱱᱦᱩ ᱛᱤᱠᱤᱱ ᱤᱱᱟᱹ ᱚᱠᱛᱚ ᱩᱱᱠᱤᱱ ᱠᱤᱱ ᱛᱤᱸᱜᱩᱭᱮᱱᱟ ᱠᱤᱱ, ᱩᱱᱠᱤᱱ ᱫᱚ ᱩᱱ ᱥᱚᱢᱚᱭ ᱡᱩᱣᱟᱹᱱ ᱠᱚᱲᱟ ᱠᱟᱱᱟ ᱠᱤᱱ᱾ ᱮᱵᱚᱝ ᱚᱱᱟ ᱢᱟᱲᱟᱝ ᱨᱮᱱᱟᱜ ᱠᱟᱛᱷᱟ ᱡᱩᱫᱤ ᱵᱚᱱ ᱢᱮᱱᱟ, ᱦᱮᱸ, 1784 ᱠᱚᱨᱮᱱᱟᱜ ᱠᱟᱛᱷᱟ, ᱦᱮᱸ, 1700 ᱥᱚᱛᱟᱵᱫᱤ ᱨᱮᱱᱟᱜ ᱠᱟᱛᱷᱟ, ᱡᱟᱦᱟᱸ ᱫᱚ ᱛᱤᱞᱠᱟᱹ ᱢᱟᱹᱡᱷᱤᱭᱟᱜ ᱠᱟᱛᱷᱟ ᱵᱚᱱ ᱟᱸᱡᱚᱢ ᱟᱠᱟᱫᱟ᱾ ᱟᱵᱟᱨ ᱛᱤᱞᱠᱟᱹ ᱢᱟᱹᱡᱷᱤ ᱫᱚ ᱚᱠᱚᱭ ᱫᱚᱠᱚ ᱢᱮᱱᱮ ᱠᱟᱱᱟ ᱵᱟᱝ ᱟᱵᱚ ᱥᱟᱱᱛᱟᱲ ᱢᱟᱹᱡᱷᱤ ᱠᱟᱱᱟᱭ, ᱚᱠᱚᱭ ᱫᱚᱠᱚ ᱞᱟᱹᱭᱫᱟ ᱵᱟᱝ ᱩᱱᱤ ᱫᱚ ᱯᱟᱦᱟᱲᱤᱭᱟᱹ ᱠᱟᱱᱟᱭ᱾ ᱟᱫᱚ ᱚᱱᱟ ᱫᱚ ᱡᱟᱠ ᱜᱮ, ᱟᱵᱚ ᱫᱚ ᱱᱤᱛᱚᱜ ᱡᱟ ᱴᱩᱠᱩ ᱵᱚᱱ ᱵᱟᱰᱟᱭ ᱫᱟᱵᱚᱱ ᱱᱟᱜᱟᱢ ᱥᱟᱠᱟᱢ ᱠᱷᱚᱱᱟᱜ ᱡᱮ ᱵᱟᱝ ᱩᱱᱤ ᱫᱚ ᱛᱤᱞᱠᱟᱹ ᱢᱩᱨᱢᱩ ᱠᱟᱱᱟᱭ, ᱡᱟᱦᱟᱸ ᱫᱚ ᱵᱷᱟᱜᱚᱞᱯᱩᱨ ᱵᱤᱥᱥᱚᱵᱤᱫᱽᱫᱟᱞᱚᱭ ᱦᱩᱭ ᱠᱟᱱᱟ, ᱛᱤᱞᱠᱟᱹ ᱢᱟᱹᱡᱷᱤ ᱵᱤᱥᱥᱚᱵᱤᱫᱽᱫᱟᱞᱚᱭ, ᱚᱸᱰᱮ ᱫᱚ ᱟᱵᱚ ᱥᱟᱱᱛᱟᱲ ᱢᱮᱱᱛᱮ ᱜᱮ ᱩᱯᱨᱩᱢ ᱵᱚᱱ ᱧᱟᱢ ᱮᱫᱟ᱾ ᱡᱟᱭᱦᱳᱠ, ᱚᱱᱟ ᱯᱚᱨᱮ ᱡᱟᱦᱟᱸ ᱫᱚ ᱡᱟᱦᱟᱸ ᱦᱩᱞ ᱨᱮᱱᱟᱜ ᱠᱟᱛᱷᱟ ᱦᱤᱡᱩᱜ ᱠᱟᱱᱟ, ᱚᱱᱟ ᱵᱮᱯᱚᱠᱚᱛᱟ ᱫᱚ ᱠᱤᱱᱛᱩ ᱛᱤᱞᱠᱟᱹ ᱢᱟᱹᱡᱷᱤ ᱩᱱ ᱚᱠᱛᱚ ᱨᱮᱫᱚ ᱩᱱᱟᱹᱜ ᱫᱚ ᱵᱟᱝ ᱦᱩᱭ ᱠᱟᱱᱟ, ᱚᱱᱟ ᱫᱚ ᱥᱤᱫᱩ ᱠᱟᱹᱱᱦᱩ ᱛᱤᱠᱤᱱᱟᱜ ᱟᱹᱭᱩᱨ ᱛᱮ ᱡᱟᱦᱟᱸ ᱫᱚ ᱦᱩᱭ ᱞᱮᱱᱟ᱾ ᱟᱫᱚ ᱱᱚᱜᱼᱚ ᱱᱚᱰᱮ ᱡᱮ ᱱᱚᱜᱼᱚ ᱱᱟ ᱦᱩᱞ, ᱦᱩᱞ ᱪᱮᱫᱟᱜ ᱵᱚᱱ ᱦᱩᱞᱟ? ᱛᱟᱦᱞᱮ ᱱᱚᱜᱼᱚᱭ ᱡᱮ ᱚᱱᱟ ᱥᱟᱥᱚᱱ ᱥᱳᱥᱚᱱ ᱠᱷᱚᱱᱟᱜ ᱵᱟᱧᱪᱟᱣ ᱞᱟᱹᱜᱤᱫ ᱛᱮ ᱟᱵᱚ ᱡᱩᱢᱤᱫ ᱨᱮᱭᱟᱜ ᱞᱟᱹᱠᱛᱤ ᱢᱮᱱᱟᱜᱼᱟ᱾ ᱟᱹᱛᱷᱟᱹᱱ ᱱᱚᱰᱮ ᱵᱚᱸᱜᱟ ᱵᱩᱨᱩ ᱨᱮᱱᱟᱜ ᱠᱟᱛᱷᱟ ᱦᱚᱸ ᱠᱤᱱ ᱢᱮᱱ ᱟᱠᱟᱫᱟ ᱥᱤᱫᱩ ᱠᱟᱹᱱᱦᱩ ᱛᱟᱹᱠᱤᱱ᱾ ᱟᱫᱚ ᱵᱚᱸᱜᱟ ᱵᱩᱨᱩ ᱫᱚ ᱛᱤᱱᱟᱹᱜ ᱥᱟᱹᱨᱤ ᱵᱚᱸᱜᱟ ᱵᱩᱨᱩ ᱥᱮ ᱚᱱᱟ ᱢᱤᱫᱴᱟᱝ ᱫᱷᱚᱨᱚᱢ ᱯᱟᱹᱛᱭᱟᱹᱣ ᱵᱟᱝ ᱟᱹᱜᱩ ᱞᱮᱠᱷᱟᱱ ᱠᱷᱮᱨᱣᱟᱞ ᱠᱚ ᱵᱟᱠᱚ ᱡᱩᱢᱤᱫᱚᱜᱼᱟ᱾ ᱚᱱᱟ ᱡᱩᱢᱤᱫ ᱟᱹᱜᱩ ᱞᱟᱹᱜᱤᱫ ᱯᱟᱪᱮᱫ ᱱᱚᱜᱼᱚ ᱱᱟ ᱵᱚᱸᱜᱟ ᱵᱩᱨᱩ ᱨᱮᱱᱟᱜ ᱠᱟᱛᱷᱟ ᱦᱚᱸᱠᱤᱱ ᱟᱹᱜᱩ ᱟᱠᱟᱫᱟ, ᱡᱟᱦᱟᱸ ᱫᱚ ᱩᱱᱤ ᱴᱷᱟᱹᱠᱩᱨ ᱥᱩᱵᱟᱹ ᱟᱨ ᱵᱟᱝ ᱪᱟᱸᱫᱳ ᱢᱟᱨᱟᱝ ᱵᱩᱨᱩᱣᱟᱜ ᱠᱟᱛᱷᱟ ᱠᱤᱱ ᱢᱮᱱ ᱟᱠᱟᱫᱟ, ᱡᱮ ᱟᱹᱠᱤᱱ ᱠᱚ ᱢᱮᱱ ᱟᱠᱟᱫ ᱠᱤᱱᱟ, ᱚᱱᱟ ᱫᱟᱲᱮ ᱠᱚ ᱮᱢ ᱟᱠᱟᱫ ᱠᱤᱱᱟ, ᱮᱵᱚᱝ ᱚᱱᱟ ᱫᱟᱲᱮ ᱛᱮ ᱟᱵᱚ ᱫᱚᱵᱚᱱ ᱡᱤᱛᱠᱟᱹᱨᱚᱜ ᱠᱟᱱᱟ ᱱᱚᱣᱟ ᱫᱤᱥᱚᱢ ᱨᱮ᱾ ᱟᱫᱚ ᱚᱠᱚᱭᱟᱜ, ᱢᱟᱱᱮ ᱚᱠᱚᱭᱟᱜ ᱜᱚᱵᱚᱞ ᱨᱮᱦᱚᱸ ᱵᱟᱵᱚᱱ ᱛᱟᱦᱮᱱᱟ, ᱟᱵᱚ ᱯᱷᱩᱨᱜᱟᱹᱞ ᱨᱮᱵᱚᱱ ᱛᱟᱦᱮᱱᱟ᱾ ᱟᱫᱚ ᱱᱚᱜᱼᱚᱭ ᱡᱮ ᱪᱮᱫ ᱞᱮᱠᱟ 1855 ᱥᱟᱞ ᱨᱮᱭᱟᱜ 30 ᱡᱩᱱ, ᱢᱟᱱᱮ ᱛᱮᱦᱮᱧᱟᱜ ᱫᱤᱱ ᱨᱮ ᱩᱱᱠᱤᱱᱟᱜ ᱟᱹᱭᱩᱨ ᱛᱮ ᱵᱷᱚᱜᱽᱱᱟᱰᱤ ᱚᱱᱟ ᱜᱚᱰᱟ ᱨᱮ, ᱡᱟᱦᱟᱸ ᱫᱚ ᱚᱠᱚᱭ ᱫᱚᱠᱚ ᱢᱮᱱᱟ 10,000, ᱚᱠᱚᱭ ᱫᱚᱠᱚ ᱢᱮᱱᱟ 20,000, ᱟᱨ ᱵᱟᱝ ᱚᱠᱚᱭ ᱫᱚᱠᱚ ᱞᱟᱹᱭᱟ 30,000 ᱢᱟᱱᱣᱟ ᱚᱸᱰᱮ ᱠᱚ ᱡᱟᱣᱨᱟ ᱞᱮᱱᱟ, ᱥᱟᱱᱛᱟᱲ ᱦᱚᱲ ᱠᱚ ᱡᱟᱱᱟᱣ ᱞᱮᱱᱟ᱾ ᱟᱫᱚ 30,000 ᱥᱮ 20,000 ᱥᱮ 10,000 ᱡᱟᱦᱟᱸ ᱜᱮ ᱦᱩᱭᱩᱜ, ᱢᱟᱱᱮ ᱢᱩᱞ ᱠᱟᱛᱷᱟ ᱡᱮ ᱤᱱᱟᱹ ᱚᱠᱛᱚ ᱵᱷᱟᱨᱚᱛ ᱨᱮᱱᱟᱜ ᱨᱟᱡᱽᱫᱷᱟᱱᱤ ᱛᱚ ᱠᱳᱞᱠᱟᱛᱟ ᱨᱮ ᱛᱟᱦᱮᱸ ᱞᱮᱱᱟ᱾ ᱟᱫᱚ ᱵᱚᱲᱚ ᱞᱟᱴ ᱴᱷᱮᱱ ᱱᱚᱣᱟ ᱞᱟᱹᱞᱤᱥ ᱞᱟᱹᱜᱤᱫ ᱛᱮ ᱥᱮ ᱱᱟᱞᱤᱥ ᱞᱟᱹᱜᱤᱫ ᱛᱮ ᱥᱤᱫᱩ ᱠᱟᱹᱱᱦᱩ ᱟᱹᱭᱩᱨ ᱛᱮ ᱜᱮᱥᱟᱭ ᱜᱮᱥᱟᱭ ᱥᱟᱱᱛᱟᱲ ᱠᱚ ᱡᱩᱢᱤᱫ ᱞᱮᱱᱟ ᱟᱨ ᱵᱚᱲᱚ ᱞᱟᱴ ᱴᱷᱮᱱ ᱠᱚ ᱞᱟᱹᱞᱤᱥ ᱟᱠᱚ ᱡᱮ ᱟᱞᱮ ᱫᱚ ᱱᱚᱝᱠᱟᱱᱟᱜ ᱜᱚᱵᱚᱞ ᱫᱚ ᱵᱟᱞᱮ ᱠᱩᱥᱤᱭᱟᱜ ᱠᱟᱱᱟ᱾ ᱟᱞᱮ ᱪᱮᱛᱟᱱ ᱨᱮ ᱡᱟᱦᱟᱸ ᱫᱚ ᱥᱚᱨᱠᱟᱨ ᱟᱨ ᱵᱟᱝ ᱱᱚᱰᱮ ᱨᱮᱱ ᱢᱟᱦᱟᱡᱚᱱ ᱥᱮ ᱡᱚᱢᱤᱫᱟᱨ ᱠᱚ ᱟᱞᱮ ᱪᱮᱛᱟᱱ ᱨᱮ ᱡᱟᱦᱟᱸ ᱞᱮᱠᱟ ᱨᱚᱰᱚᱡ ᱠᱚᱪᱞᱚᱱ ᱦᱩᱭᱩᱜ ᱠᱟᱱᱟ, ᱟᱞᱮ ᱱᱚᱰᱮ ᱨᱮ ᱟᱹᱫᱤ ᱵᱩᱱᱤᱭᱟᱹᱫ ᱦᱚᱲ ᱠᱟᱱᱟᱞᱮ, ᱟᱞᱮ ᱠᱷᱮᱛ ᱵᱟᱹᱫᱽ ᱵᱮᱱᱟᱣ ᱠᱟᱛᱮ ᱟᱞᱮ ᱞᱮ ᱪᱟᱥᱵᱟᱥ ᱮᱫᱟ, ᱟᱞᱮ ᱱᱚᱣᱟ ᱡᱟᱭᱜᱟ ᱨᱮ ᱟᱞᱮᱭᱟᱜ ᱪᱮᱫᱟᱜ ᱟᱞᱮᱭᱟᱜ ᱮᱠᱛᱤᱭᱟᱨ ᱵᱟᱝ ᱛᱟᱦᱮᱱ ᱠᱟᱱᱟ, ᱟᱞᱮ ᱪᱮᱫᱟᱜ ᱥᱟᱥᱚᱱ ᱥᱳᱥᱚᱱ ᱦᱩᱭᱩᱜ ᱠᱟᱱᱟ? ᱟᱫᱚ ᱠᱷᱟᱹᱞᱤ ᱤᱱᱟᱹ ᱥᱩᱢᱩᱝ ᱫᱚ ᱵᱟᱝ, ᱤᱱᱟᱹ ᱚᱠᱛᱚ ᱡᱟᱦᱟᱸ ᱫᱚ ᱨᱮᱞ ᱞᱟᱭᱤᱱ ᱡᱟᱦᱟᱸ ᱫᱚ ᱵᱮᱱᱟᱜ ᱠᱟᱱ ᱛᱟᱦᱮᱸᱜᱼᱟ, ᱚᱱᱟ ᱨᱮᱞ ᱞᱟᱭᱤᱱ ᱠᱟᱹᱢᱤ ᱨᱮᱦᱚᱸ ᱮᱠᱫᱚᱢ ᱵᱮᱜᱟᱨ, ᱦᱮᱸ, ᱢᱟᱱᱮ ᱵᱮᱜᱟᱨ ᱠᱷᱟᱴᱟᱣ ᱡᱟᱦᱟᱸ ᱫᱚ, ᱢᱟᱱᱮ ᱵᱤᱱᱟᱹ ᱠᱩᱲᱟᱹᱭ ᱛᱮ, ᱡᱳᱨ ᱢᱚᱴᱷᱮ ᱛᱮ ᱟᱵᱚᱨᱮᱱ ᱥᱟᱱᱛᱟᱲ ᱥᱚᱢᱟᱡᱽ ᱟᱨ ᱵᱟᱝ ᱮᱴᱟᱜ ᱟᱹᱫᱤᱵᱟᱹᱥᱤ ᱠᱚᱦᱚᱸ ᱠᱚ ᱠᱷᱟᱴᱟᱣᱮᱫ ᱠᱚ ᱛᱟᱦᱮᱸᱜᱼᱟ᱾ ᱮᱨᱯᱚᱨ ᱱᱚᱰᱮ ᱟᱵᱚᱨᱮᱱ ᱛᱤᱨᱞᱟᱹ ᱪᱮᱛᱟᱱ ᱨᱮ ᱟᱹᱰᱤ ᱱᱟᱦᱟᱪᱟᱨ ᱦᱩᱭᱩᱜ ᱠᱟᱱ ᱛᱟᱦᱮᱸᱫ, ᱤᱡᱽᱡᱚᱛ ᱞᱩᱴᱟᱹᱣ ᱦᱩᱭ ᱠᱟᱱᱟ᱾ ᱢᱟᱱᱮ ᱡᱟᱹᱥᱛᱤ ᱠᱟᱭᱛᱮ ᱱᱚᱜᱼᱚ ᱱᱟ ᱡᱟᱭᱜᱟ ᱠᱚᱨᱮ ᱢᱤᱫᱴᱟᱝ ᱦᱩᱞ ᱨᱮᱱᱟᱜ ᱠᱟᱛᱷᱟ ᱫᱚ, ᱞᱟᱹᱲᱦᱟᱹᱭ ᱨᱮᱱᱟᱜ ᱠᱟᱛᱷᱟ ᱫᱚ, ᱮᱵᱚᱝ ᱚᱱᱟ ᱠᱟᱛᱷᱟ ᱫᱚ ᱚᱠᱚᱭ ᱴᱷᱮᱱ? ᱢᱟᱱᱮ ᱤᱱᱟᱹ ᱚᱠᱛᱚ ᱨᱮ ᱵᱷᱟᱵᱽᱱᱟ ᱵᱟᱝ ᱜᱟᱱᱚᱜᱼᱟ᱾ ᱛᱮᱦᱮᱧ 2023 ᱥᱮ 2023 ᱟᱨ ᱚᱠᱟᱨᱮ 1855 ᱨᱮᱱᱟᱜ ᱠᱟᱛᱷᱟ ᱡᱩᱫᱤ ᱛᱩᱞᱚᱱᱟ ᱦᱩᱭᱩᱜᱼᱟ, ᱛᱮᱦᱮᱧ 68 ᱯᱩᱨᱟᱹᱣ ᱠᱟᱛᱮᱫ 69 ᱨᱮ, 169 ᱥᱮᱨᱢᱟ ᱨᱮ ᱞᱮᱵᱮᱫ ᱟᱠᱟᱱᱟ᱾ ᱢᱮᱱᱠᱷᱟᱱ ᱤᱱᱟᱹ ᱚᱠᱛᱚ ᱡᱮ ᱢᱤᱫᱴᱟᱝ ᱜᱚᱱᱚ ᱚᱵᱷᱩᱛᱛᱷᱟᱱ, ᱵᱷᱚᱜᱽᱱᱟᱰᱤ ᱠᱷᱚᱱᱟᱜ ᱠᱳᱞᱠᱟᱛᱟ ᱪᱟᱞᱟᱣ ᱦᱩᱭᱩᱜᱼᱟ, ᱵᱚᱲᱚ ᱞᱟᱴ ᱴᱷᱮᱱ ᱱᱚᱣᱟ ᱱᱟᱞᱤᱥ ᱦᱩᱭᱩᱜᱼᱟ, ᱮᱵᱚᱝ ᱢᱟᱹᱱᱢᱤ ᱞᱮᱠᱟ ᱵᱟᱧᱪᱟᱣ ᱛᱟᱦᱮᱱ ᱞᱟᱹᱜᱤᱫ ᱛᱮ ᱚᱱᱟ ᱱᱟᱞᱤᱥ ᱦᱩᱭᱩᱜᱼᱟ᱾ ᱱᱚᱜᱼᱚᱭ ᱡᱮ ᱵᱟᱧᱪᱟᱣ ᱞᱟᱹᱜᱤᱫ ᱛᱮ ᱚᱠᱚᱭ ᱵᱟᱧᱪᱟᱣᱟᱭ? ᱵᱟᱝ ᱫᱤᱥᱚᱢ ᱨᱮᱱ ᱢᱤᱫᱴᱟᱝ ᱩᱱᱤ ᱜᱚᱵᱷᱚᱨᱱᱚᱨ ᱢᱮᱱᱟᱭᱟ ᱥᱮ ᱩᱱᱤ ᱵᱚᱲᱚ ᱞᱟᱴ ᱢᱮᱱᱟᱭᱟ, ᱩᱱᱤ ᱴᱷᱮᱱ ᱱᱟᱞᱤᱥ ᱦᱩᱭᱩᱜᱼᱟ, ᱱᱚᱰᱮ ᱵᱚᱱ ᱵᱟᱧᱪᱟᱜ ᱟᱵᱚᱱ᱾ ᱟᱫᱚ ᱱᱚᱣᱟ ᱞᱟᱹᱜᱤᱫ ᱛᱮᱜᱮ ᱤᱱᱟᱹ ᱦᱤᱞᱳᱜ ᱡᱩᱢᱤᱫ ᱞᱮᱱᱟ ᱠᱚ᱾ ᱮᱵᱚᱝ ᱱᱚᱜᱼᱚᱭ ᱡᱮ ᱱᱚᱣᱟ ᱠᱟᱛᱷᱟ ᱫᱚ ᱜᱚᱴᱟ ᱪᱟᱹᱨᱤᱭᱟᱹ ᱠᱚᱬ ᱱᱚᱣᱟ ᱫᱚ ᱯᱟᱥᱱᱟᱣ ᱮᱱᱛᱮ, ᱡᱟᱛᱮ ᱚᱸᱰᱮ ᱟᱞᱚ ᱠᱚ ᱪᱟᱞᱟᱣ ᱫᱟᱲᱮᱭᱟᱜ ᱢᱟ, ᱵᱚᱲᱚ ᱞᱟᱴ ᱴᱷᱮᱱ ᱟᱞᱚ ᱠᱚ ᱱᱟᱞᱤᱥ ᱫᱟᱲᱮᱭᱟᱜ ᱢᱟ᱾ ᱮᱨᱯᱚᱨ ᱩᱱ ᱥᱚᱢᱚᱭ ᱡᱟᱦᱟᱸ ᱫᱚ ᱫᱤᱜᱷᱤ ᱛᱷᱟᱱᱟ, ᱢᱚᱦᱮᱥᱞᱟᱞ ᱫᱟᱨᱳᱜᱟ, ᱢᱚᱦᱮᱥᱞᱟᱞ ᱫᱚᱛᱛᱚ, ᱟᱨ ᱵᱟᱝ ᱩᱱᱤ ᱨᱮᱱ ᱡᱟᱦᱟᱸ ᱫᱚ ᱟᱨᱚ ᱢᱤᱫᱴᱟᱝ ᱚᱱᱠᱟᱱᱤᱡ ᱟᱹᱭᱩᱨ, ᱢᱟᱱᱮ ᱫᱟᱞᱟᱞᱮ ᱛᱟᱦᱮᱸ ᱞᱮᱱᱟ, ᱢᱟᱱᱮ ᱮᱥᱤᱥᱴᱮᱱᱴ ᱮ ᱛᱟᱦᱮᱸ ᱞᱮᱱ ᱛᱟᱭᱟ, ᱠᱮᱱᱟᱨᱟᱢ ᱵᱷᱚᱜᱚᱛᱟᱜ ᱠᱟᱛᱷᱟ ᱵᱚᱱ ᱵᱟᱰᱟᱭᱟ, ᱡᱮ ᱩᱱᱠᱤᱱ ᱱᱩᱠᱩ ᱠᱚ ᱧᱮᱞ ᱠᱟᱛᱮ ᱞᱟᱹᱭ ᱫᱟᱠᱚ, "ᱵᱟᱝ, ᱟᱯᱮ ᱫᱚ ᱦᱟᱱᱟ ᱵᱟᱹᱲᱤᱡ, ᱱᱚᱣᱟ ᱯᱮ ᱵᱟᱹᱲᱤᱡ ᱟᱠᱟᱫᱟ, ᱵᱟᱹᱲᱤᱡ ᱯᱮ ᱠᱟᱹᱢᱤᱭᱮᱫᱟ", ᱱᱚᱝᱠᱟ ᱠᱟᱛᱮ ᱩᱱᱠᱩ ᱵᱟᱝ ᱡᱮᱦᱮᱞ ᱠᱷᱟᱱᱟ ᱨᱮ ᱤᱫᱤ ᱦᱩᱭᱩᱜᱼᱟ, ᱡᱮᱦᱮᱞ ᱠᱷᱟᱱᱟ ᱨᱮ ᱤᱫᱤ ᱦᱩᱭᱩᱜᱼᱟ᱾ ᱪᱮᱫ ᱩᱱᱠᱩᱣᱟᱜ ᱫᱟᱭ ᱫᱳᱥ ᱪᱮᱫ ᱢᱮᱱᱟᱜ ᱛᱟᱠᱚᱣᱟ? ᱩᱱᱠᱩ ᱱᱟᱞᱤᱥ ᱠᱚ ᱪᱟᱞᱟᱜ ᱠᱟᱱᱟ᱾ ᱛᱚ ᱩᱱ ᱚᱠᱛᱚ ᱟᱵᱚᱨᱮᱱ ᱥᱟᱱᱛᱟᱲ ᱦᱚᱲ ᱠᱚ ᱤᱱᱟᱹ ᱚᱠᱛᱚ ᱥᱤᱫᱩ ᱠᱟᱹᱱᱦᱩ ᱛᱟᱹᱠᱤᱱᱟᱜ ᱟᱹᱭᱩᱨ ᱛᱮ ᱡᱮ ᱵᱟᱝ, ᱟᱞᱮ ᱫᱚᱞᱮ ᱪᱟᱞᱟᱜ ᱜᱮᱭᱟ ᱚᱸᱰᱮ, ᱟᱨ ᱡᱩᱫᱤ ᱯᱮ ᱡᱟᱦᱟᱸ ᱞᱮᱠᱟ ᱠᱷᱟᱱ ᱫᱚ ᱟᱞᱮ ᱠᱤᱱᱛᱩ ᱟᱫᱚ ᱵᱟᱞᱮ ᱵᱟᱛᱟᱣᱟ᱾ ᱟᱫᱚ ᱱᱚᱜᱼᱚᱭ ᱡᱮ ᱢᱤᱫᱴᱟᱝ ᱦᱚᱴᱟᱛ ᱠᱚᱨᱮ ᱢᱤᱫᱴᱟᱝ ᱯᱚᱨᱤᱵᱮᱥ ᱛᱮᱭᱟᱨ ᱮᱱᱟ, ᱵᱟᱝ, ᱟᱫᱚ ᱱᱤᱛᱚᱜ ᱵᱟᱵᱚᱱ ᱵᱟᱛᱟᱣᱟ, ᱡᱟᱦᱟᱸᱭ ᱵᱚᱱ ᱧᱟᱢ ᱠᱚᱣᱟ ᱩᱱᱠᱩ ᱫᱚᱵᱚᱱ ᱟᱵᱚ ᱵᱤᱨᱩᱫᱽ ᱨᱮ ᱡᱟᱦᱟᱸᱭ ᱠᱚ ᱛᱤᱸᱜᱩᱱᱟ ᱩᱱᱠᱩ ᱫᱚᱵᱚᱱ ᱢᱟᱜ ᱜᱚᱡ ᱩᱛᱟᱹᱨ ᱠᱚᱣᱟ᱾ ᱦᱮᱸ, ᱟᱫᱚ ᱱᱚᱝᱠᱟ ᱠᱟᱛᱮ ᱢᱚᱦᱮᱥᱞᱟᱞ ᱫᱟᱨᱚᱜᱟ ᱥᱮ ᱩᱱᱤ ᱠᱮᱱᱟᱨᱟᱢ ᱵᱷᱚᱜᱚᱛᱟᱜ ᱚᱱᱠᱟᱱᱟᱜ ᱚᱵᱚᱥᱛᱷᱟ ᱦᱩᱭ ᱞᱮᱱᱟ᱾ ᱚᱱᱟ ᱛᱟᱭᱱᱚᱢ ᱜᱮ ᱱᱩᱱᱟᱹᱜ, ᱢᱟᱱᱮ, ᱚᱱᱟ ᱞᱳᱠᱟᱞ ᱛᱷᱟᱱᱟ ᱠᱚ ᱤᱱᱟᱹ ᱚᱠᱛᱚ ᱵᱟᱨᱦᱮᱴ ᱟᱨ ᱵᱟᱝ ᱯᱩᱨᱟᱹ ᱵᱷᱟᱜᱚᱞᱯᱩᱨ ᱮᱞᱟᱠᱟ ᱜᱮ ᱡᱟᱦᱟᱸ ᱞᱮᱠᱟ ᱥᱮᱸᱜᱮᱞ, ᱢᱟᱱᱮ, ᱡᱩᱸᱰᱤ ᱞᱮᱫᱟ ᱠᱚ᱾ ᱟᱫᱚ ᱚᱱᱟ ᱞᱟᱹᱲᱦᱟᱹᱭ ᱨᱮ ᱟᱹᱛᱷᱟᱹᱱ ᱥᱟᱱᱛᱟᱲ ᱠᱚ ᱥᱚᱦᱤᱫ ᱟᱠᱟᱱ ᱛᱟᱵᱚᱱᱟ, ᱡᱟᱦᱟᱸ ᱫᱚᱠᱚ ᱢᱮᱱᱟ ᱡᱮ ᱚᱠᱚᱭ ᱫᱚ ᱚᱱᱮ 25,000 ᱨᱮᱱᱟᱜ ᱦᱚᱸ ᱠᱟᱛᱷᱟ ᱠᱚ ᱢᱮᱱ ᱜᱮᱭᱟ, ᱚᱠᱚᱭ ᱫᱚ 10,000 ᱠᱚ ᱥᱚᱦᱤᱫ ᱟᱠᱟᱱᱟ᱾ ᱟᱫᱚ ᱛᱤᱱᱟᱹᱜ ᱠᱚ ᱥᱚᱦᱤᱫ ᱟᱠᱟᱱᱟ ᱚᱱᱟ ᱫᱚ ᱡᱟᱠ ᱜᱮ, ᱢᱮᱱᱠᱷᱟᱱ ᱱᱚᱜᱼᱚᱭ ᱡᱮ ᱵᱷᱟᱨᱚᱛᱵᱚᱨᱥᱚ ᱨᱮᱱᱟᱜ ᱤᱛᱤᱦᱟᱥ ᱨᱮ ᱱᱩᱱ ᱢᱟᱨᱟᱝ ᱢᱤᱫᱴᱟᱝ ᱱᱟᱜᱟᱢ ᱢᱮᱱᱟᱜᱼᱟ, ᱡᱟᱦᱟᱸ ᱱᱟᱜᱟᱢ ᱫᱚ ᱟᱵᱚ ᱫᱚ ᱚᱞ ᱵᱮᱞ ᱛᱟᱞᱟᱛᱮ, ᱥᱤᱞᱮᱵᱟᱥ ᱚᱱᱛᱚᱨᱵᱷᱩᱠᱛᱚ ᱵᱟᱹᱱᱩᱜᱼᱟ, ᱢᱚᱪᱟ ᱢᱚᱪᱟ ᱛᱮᱜᱮ, ᱟᱨ ᱵᱟᱝ ᱟᱢᱟᱜ ᱠᱩᱥᱤ ᱡᱩᱫᱤ ᱢᱮᱱᱟᱜ ᱠᱷᱟᱱ ᱫᱚ ᱟᱢᱟᱜ ᱱᱟᱜᱟᱢᱮᱢ ᱵᱟᱰᱟᱭ ᱡᱚᱝᱟ, ᱱᱚᱝᱠᱟ ᱵᱷᱟᱵᱽᱛᱮ ᱵᱟᱰᱟᱭ ᱠᱟᱛᱮ ᱵᱟᱰᱟᱭᱚᱜ ᱠᱟᱱᱟ ᱡᱮ ᱵᱷᱟᱨᱚᱛᱵᱚᱨᱥᱚ ᱨᱮᱱᱟᱜ ᱤᱛᱤᱦᱟᱥ ᱨᱮ ᱱᱚᱣᱟ ᱢᱤᱫᱴᱟᱝ ᱢᱟᱨᱟᱝ ᱢᱤᱫᱴᱟᱝ ᱞᱚᱝ ᱢᱟᱨᱪ ᱛᱟᱦᱮᱸ ᱞᱮᱱᱟ ᱤᱱᱟᱹ ᱦᱤᱞᱳᱜ᱾ ᱟᱫᱚ ᱱᱚᱜᱼᱚᱭ ᱡᱮ ᱢᱤᱫᱴᱟᱝ ᱟᱵᱚ ᱠᱚ ᱡᱩᱢᱤᱫ ᱞᱟᱹᱜᱤᱫ ᱛᱮ, ᱟᱨ ᱱᱚᱣᱟ ᱫᱚ ᱠᱷᱟᱹᱞᱤ ᱥᱟᱱᱛᱟᱲ ᱦᱚᱲ ᱥᱩᱢᱩᱝ ᱫᱚ ᱵᱟᱝ ᱦᱩᱭ ᱠᱟᱱᱟ, ᱞᱟᱹᱲᱦᱟᱹᱭ ᱫᱚ ᱮᱛᱚᱦᱚᱵ ᱮᱱᱟ ᱥᱟᱱᱛᱟᱲ ᱦᱚᱲ ᱴᱷᱮᱱ ᱠᱷᱚᱱ, ᱢᱮᱱᱠᱷᱟᱱ ᱚᱱᱟ ᱞᱟᱹᱲᱦᱟᱹᱭ ᱨᱮ ᱡᱟᱦᱟᱸ ᱛᱤᱱᱟᱹᱜ ᱦᱤᱱᱫᱩ ᱫᱷᱚᱨᱚᱢ ᱨᱮᱱ ᱦᱚᱸ ᱚᱱᱠᱟ ᱠᱟᱹᱴᱤᱡ ᱠᱟᱹᱴᱤᱡ ᱯᱨᱟᱱᱛᱤᱠ ᱠᱤᱪᱷᱩ ᱡᱟᱹᱛᱤ ᱜᱳᱥᱴᱤ ᱠᱚ ᱛᱟᱦᱮᱸ ᱞᱮᱱᱟ, ᱮᱢᱚᱱ ᱪᱮᱫ ᱛᱩᱲᱩᱠ ᱠᱚᱣᱟᱜ ᱠᱟᱛᱷᱟ ᱦᱚᱸ ᱵᱟᱲᱟᱭᱚᱜ ᱠᱟᱱᱟ ᱱᱟᱜᱟᱢᱤᱭᱟᱹ ᱠᱚᱣᱟᱜ ᱠᱟᱛᱷᱟ ᱠᱚᱨᱮ ᱠᱷᱚᱱ, ᱡᱮ ᱵᱟᱝ ᱚᱸᱰᱮ ᱱᱩᱠᱩ ᱡᱚᱞᱦᱟ ᱠᱚ, ᱛᱩᱲᱩᱠ ᱠᱚ, ᱟᱨ ᱵᱟᱝ ᱱᱚᱝᱠᱟᱱ ᱯᱨᱟᱱᱛᱤᱠ ᱚᱱᱠᱟᱱ ᱡᱟᱹᱛᱤ ᱜᱳᱥᱴᱤ ᱟᱵᱚ ᱞᱮᱠᱟᱱ ᱠᱚ, ᱩᱱᱠᱩ ᱚᱱᱟᱨᱮ ᱥᱮᱞᱮᱫ ᱠᱚ ᱛᱟᱦᱮᱸ ᱞᱮᱱᱟ᱾ ᱢᱮᱱᱮᱫ ᱚᱸᱰᱮ ᱠᱷᱟᱹᱞᱤ ᱥᱟᱱᱛᱟᱲ ᱥᱩᱢᱩᱝᱟᱜ, ᱠᱷᱟᱹᱞᱤ ᱥᱟᱱᱛᱟᱲ ᱢᱟᱱᱮ ᱯᱷᱩᱨᱜᱟᱹᱞ ᱞᱟᱹᱜᱤᱫ ᱛᱮ ᱤᱱᱟᱹ ᱥᱩᱢᱩᱝ ᱫᱚ ᱠᱤᱱᱛᱩ ᱵᱟᱝ ᱠᱟᱱᱟ᱾ ᱚᱱᱟ ᱡᱮ ᱢᱤᱫᱴᱟᱝ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮ ᱯᱳᱭᱞᱳ ᱢᱤᱫᱴᱟᱝ ᱞᱟᱹᱲᱦᱟᱹᱭ ᱠᱟᱱᱟ, ᱱᱚᱣᱟ ᱫᱚ ᱠᱤᱱᱛᱩ ᱢᱟᱨᱟᱝ ᱱᱤᱥᱟᱹᱱ ᱠᱟᱱᱟ᱾ ᱟᱨ ᱱᱚᱣᱟ ᱠᱟᱛᱷᱟ ᱦᱮᱸ ᱥᱟᱹᱨᱤ ᱠᱟᱣᱫᱟ, ᱦᱮᱸ, ᱢᱤᱫᱴᱟᱝ ᱱᱟᱜᱟᱢᱤᱭᱟᱹ ᱜᱮ, ᱦᱮᱸ, ᱩᱱᱤ ᱢᱮᱱ ᱮᱫᱟᱭ ᱡᱮ 1857 ᱥᱟᱞ ᱢᱚᱦᱟᱵᱤᱫᱽᱫᱨᱳᱦᱚ, ᱡᱟᱦᱟᱸ ᱫᱚ ᱵᱷᱟᱨᱚᱛ ᱨᱮᱱᱟᱜ ᱥᱟᱫᱷᱤᱱᱚᱛᱟ ᱞᱟᱹᱲᱦᱟᱹᱭ ᱨᱮᱭᱟᱜ ᱯᱳᱭᱞᱳ ᱚᱱᱟ ᱥᱚᱝᱜᱨᱟᱢ ᱠᱟᱱᱟ, ᱚᱱᱟ ᱡᱩᱫᱤ ᱢᱮᱱ ᱜᱟᱱᱚᱜᱼᱟ ᱥᱟᱫᱷᱤᱱᱚᱛᱟ ᱥᱚᱝᱜᱨᱟᱢ, ᱢᱮᱱᱠᱷᱟᱱ ᱪᱤᱠᱟᱹᱛᱮ ᱱᱚᱣᱟ ᱠᱟᱛᱷᱟ ᱢᱮᱱ ᱵᱟᱝ ᱜᱟᱱᱚᱜᱼᱟ? ᱨᱚᱢᱮᱥ ᱪᱚᱱᱫᱨᱚ ᱢᱚᱡᱩᱢᱫᱟᱨᱟᱜ ᱠᱟᱛᱷᱟ ᱠᱟᱱᱟ ᱱᱚᱣᱟ ᱫᱚ᱾ ᱠᱚᱢ ᱵᱮᱥᱤ ᱦᱚᱭᱛᱳ ᱚᱠᱟ ᱠᱚᱨᱮ ᱦᱤᱲᱤᱡ ᱠᱷᱟᱱ ᱫᱚ ᱱᱚᱣᱟ ᱯᱮ ᱤᱠᱟᱹᱧᱟ, ᱦᱮᱸ, ᱠᱳᱱᱳ ᱤᱱᱯᱷᱚᱨᱢᱮᱥᱚᱱ ᱡᱩᱫᱤ ᱚᱠᱟ ᱡᱟᱭᱜᱟ ᱠᱚᱨᱮ ᱠᱤᱪᱷᱩ ᱰᱤᱥᱯᱩᱴᱚᱜ ᱠᱟᱱ ᱠᱷᱟᱱ, ᱢᱮᱱᱠᱷᱟᱱ ᱱᱚᱜᱼᱚᱭ ᱡᱮ ᱢᱤᱫᱴᱟᱝ ᱱᱚᱰᱮ ᱮᱢᱚᱱ ᱪᱮᱫ ᱞᱮᱠᱟ ᱚᱱᱟ ᱞᱟᱹᱲᱦᱟᱹᱭ ᱨᱮ ᱡᱚᱠᱷᱚᱱ ᱢᱚᱦᱮᱥᱞᱟᱞ ᱫᱚᱛᱛᱚ ᱫᱟᱨᱚᱜᱟ ᱟᱨ ᱵᱟᱝ ᱠᱮᱱᱟᱨᱟᱢ ᱵᱷᱚᱜᱚᱛ ᱜᱚᱡ ᱛᱟᱭᱱᱚᱢ ᱱᱚᱝᱠᱟ ᱡᱮ ᱢᱟᱱᱮ ᱟᱛᱳᱨ ᱯᱚᱨ ᱟᱛᱳ ᱠᱚ ᱡᱩᱸᱰᱤ ᱟᱠᱟᱫᱟ ᱠᱚ, ᱢᱟᱱᱮ ᱫᱤᱠᱩ ᱟᱛᱳ ᱦᱚᱸ ᱦᱩᱭ ᱟᱠᱟᱱᱟ, ᱟᱵᱚᱱᱟᱜ ᱦᱚᱸᱠᱚ ᱡᱩᱸᱰᱤ ᱟᱠᱟᱫᱟ᱾ ᱟᱫᱚ ᱱᱚᱣᱟ ᱨᱮ ᱱᱚᱝᱠᱟᱱᱟᱜ ᱦᱚᱸ ᱵᱟᱰᱟᱭᱚᱜ ᱠᱟᱱᱟ ᱡᱮ ᱚᱱᱟ ᱞᱟᱹᱲᱦᱟᱹᱭ ᱨᱮ ᱟᱵᱚᱨᱮᱱ 9 ᱵᱚᱪᱷᱚᱨ ᱠᱷᱚᱱᱟᱜ, ᱢᱟᱱᱮ 9 ᱥᱮᱨᱢᱟ ᱠᱷᱚᱱᱟᱜ 12 ᱥᱮᱨᱢᱟ ᱵᱷᱤᱛᱤᱨ ᱨᱮᱱ ᱩᱢᱮᱨᱟᱱ ᱠᱚᱦᱚᱸ ᱟᱹᱛᱷᱟᱹᱱ ᱜᱤᱫᱽᱨᱟᱹ ᱠᱚᱠᱚ ᱛᱟᱦᱮᱸ ᱞᱮᱱᱟ᱾ ᱟᱵᱚᱨᱮᱱ ᱚᱱᱟ ᱞᱟᱹᱲᱦᱟᱹᱭ ᱨᱮ ᱡᱮ ᱠᱩᱲᱤ ᱜᱤᱫᱽᱨᱟᱹ ᱦᱚᱸ ᱥᱮᱞᱮᱫ ᱠᱚ ᱛᱟᱦᱮᱸ ᱞᱮᱱᱟ, ᱱᱚᱝᱠᱟᱱᱟᱜ ᱵᱟᱰᱟᱭᱚᱜ ᱠᱟᱱᱟ ᱡᱮ ᱢᱤᱫᱴᱟᱝ ᱱᱚᱣᱟ ᱞᱟᱹᱲᱦᱟᱹᱭ ᱨᱮ ᱮᱠᱫᱚᱢ ᱥᱮᱸᱜᱮᱞ ᱴᱩᱴᱤ ᱛᱮᱠᱚ ᱴᱩᱴᱤ ᱠᱮᱫᱮᱭᱟ ᱤᱝᱨᱮᱡᱽ ᱯᱩᱞᱤᱥ᱾ ᱮᱨᱯᱚᱨ ᱩᱱᱤ ᱡᱚᱠᱷᱚᱱ ᱜᱚᱡ ᱯᱚᱨᱮ ᱧᱮᱞᱮ ᱠᱟᱱᱟ ᱠᱚ, ᱠᱚᱲᱟ ᱞᱮᱠᱟᱜᱮ ᱥᱟᱡᱟᱣ ᱟᱠᱟᱱᱟ, ᱩᱱᱤ ᱫᱚ ᱛᱤᱨᱞᱟᱹ ᱦᱚᱸ, ᱜᱚᱜᱚ ᱦᱚᱲ ᱠᱟᱱᱟᱭ, ᱡᱩᱣᱟᱹᱱ ᱠᱩᱲᱤ ᱜᱤᱫᱽᱨᱟᱹ ᱠᱟᱱᱟᱭ᱾ ᱛᱚ ᱱᱚᱣᱟ ᱞᱟᱹᱲᱦᱟᱹᱭ ᱨᱮ ᱡᱮ ᱜᱤᱫᱟᱹᱨ ᱯᱤᱫᱟᱹᱨ ᱠᱷᱚᱱᱟᱜ, ᱦᱟᱲᱟᱢ ᱵᱩᱰᱷᱤ ᱠᱷᱚᱱᱟᱜ, ᱠᱩᱲᱤ ᱜᱤᱫᱽᱨᱟᱹ ᱠᱷᱚᱱᱟᱜ, ᱱᱚᱰᱮ ᱡᱮ ᱚᱠᱟᱨᱮ ᱜᱚᱜᱚ ᱦᱚᱲ, ᱚᱠᱟᱨᱮ ᱵᱟᱵᱟ ᱦᱚᱲ, ᱢᱟᱱᱮ ᱮᱠᱟᱠᱟᱨ᱾ ᱮᱵᱚᱝ ᱱᱚᱰᱮ ᱡᱮ ᱪᱩᱱᱩ ᱢᱩᱨᱢᱩ ᱦᱚᱯᱚᱱ ᱛᱟᱠᱚ, ᱢᱟᱱᱮ ᱱᱚᱰᱮ ᱡᱮ ᱟᱠᱚ ᱜᱮ ᱛᱩᱨᱩᱭ ᱵᱚᱭᱦᱟ, ᱱᱚᱰᱮ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱱᱚᱝᱠᱟᱱᱟᱜ ᱢᱟᱱᱮ ᱯᱷᱩᱨᱜᱟᱹᱞ ᱞᱟᱹᱲᱦᱟᱹᱭ ᱨᱮ ᱟᱨ ᱵᱟᱝ ᱱᱚᱜᱼᱚ ᱱᱟ ᱡᱮ ᱥᱟᱱᱛᱟᱲ ᱦᱩᱞ ᱨᱮ ᱱᱩᱱᱟᱹᱜ ᱢᱟᱱᱮ ᱢᱤᱫ ᱮᱸᱜᱟᱛ ᱟᱯᱟᱛ ᱨᱮᱱ ᱡᱮ ᱛᱩᱨᱩᱭ ᱦᱚᱲ ᱞᱮᱠᱟ ᱱᱚᱰᱮ ᱠᱚ ᱥᱮᱞᱮᱫ ᱞᱮᱱᱟ, ᱱᱚᱣᱟ ᱫᱚ ᱢᱤᱫᱴᱟᱝ ᱮᱠᱫᱚᱢ ᱵᱤᱨᱚᱞ ᱢᱤᱫᱴᱟᱝ ᱜᱷᱚᱴᱚᱱᱟ ᱠᱟᱱᱟ ᱵᱷᱟᱨᱚᱛ ᱵᱚᱨᱥᱚ ᱨᱮᱱᱟᱜ ᱤᱛᱤᱦᱟᱥ ᱨᱮ᱾ ᱮᱱᱦᱚᱸ ᱱᱚᱝᱠᱟᱱᱟᱜ ᱱᱩᱱ ᱢᱟᱨᱟᱝ ᱞᱟᱹᱲᱦᱟᱹᱭ ᱠᱟᱛᱷᱟ, ᱱᱚᱣᱟ ᱪᱮᱫᱟᱜ ᱡᱮ ᱱᱚᱣᱟ ᱱᱟᱜᱟᱢᱤᱭᱟᱹ ᱠᱚ ᱵᱟᱠᱚ ᱚᱞ ᱞᱮᱫᱟ ᱡᱮ ᱱᱚᱣᱟ ᱡᱮ ᱥᱟᱫᱷᱤᱱᱚᱛᱟ ᱨᱮᱱᱟᱜ ᱢᱤᱫᱴᱟᱝ ᱯᱳᱭᱞᱳ ᱢᱤᱫᱴᱟᱝ ᱱᱚᱣᱟ ᱞᱟᱹᱲᱦᱟᱹᱭ ᱠᱟᱱᱟ? ᱟᱫᱚ ᱱᱚᱰᱮᱱᱟᱜ ᱛᱮᱛᱮᱫ ᱢᱮᱱᱛᱮ ᱫᱚ ᱦᱟᱸᱜ ᱪᱮᱫ ᱞᱮᱠᱟ? ᱱᱚᱰᱮ ᱦᱩᱞ ᱢᱮᱱᱛᱮ ᱫᱚ ᱟᱵᱚᱱᱟᱜ ᱥᱚᱢᱟᱡᱽ ᱨᱮ ᱱᱚᱝᱠᱟ ᱵᱩᱡᱷᱟᱹᱜ ᱠᱟᱱᱟ ᱦᱟᱸᱜ, ᱢᱟᱱᱮ ᱛᱮᱦᱮᱧ ᱫᱚ ᱡᱮ ᱦᱩᱞ ᱯᱚᱨᱚᱵᱽ ᱠᱟᱱᱟ᱾ ᱟᱫᱚ ᱫᱤᱠᱩ ᱠᱚᱫᱚ ᱚᱱᱟ ᱟᱵᱚ ᱠᱚᱣᱟᱜ ᱠᱟᱛᱷᱟ ᱞᱮᱠᱟ ᱛᱮᱜᱮ ᱯᱟᱪᱮᱫ ᱩᱱᱠᱩ ᱦᱩᱞ ᱩᱛᱥᱚᱵᱽ ᱠᱚ ᱢᱮᱱ ᱠᱟᱫᱟ᱾ ᱟᱫᱚ ᱟᱵᱚ ᱴᱷᱮᱱ ᱡᱟᱦᱟᱸ ᱜᱮ ᱚᱱᱟ ᱢᱮᱱᱮᱫ ᱦᱩᱭ ᱠᱟᱱᱟ, ᱟᱥᱚᱞᱮ ᱟᱵᱚᱱᱟᱜ ᱱᱚᱜᱼᱚ ᱱᱟ ᱡᱮ ᱱᱚᱜᱼᱚ ᱱᱟ ᱦᱩᱞ ᱞᱟᱥᱟᱲᱦᱮᱫ ᱛᱮ ᱱᱩᱱᱟᱹᱜ ᱱᱚᱜᱼᱚᱭ ᱡᱮ ᱪᱷᱟᱯᱚᱞ ᱪᱷᱟᱯᱚᱞ ᱟᱨ ᱵᱟᱝ ᱚᱨᱠᱮᱥᱴᱨᱟ ᱟᱨ ᱵᱟᱝ ᱮᱢᱟᱱ ᱠᱚ ᱯᱟᱛᱟ ᱮᱱᱮᱡ ᱠᱚ ᱦᱩᱭᱩᱜ ᱠᱟᱱᱟ, ᱠᱚᱢᱯᱤᱴᱤᱥᱚᱱ ᱦᱩᱭᱩᱜ ᱠᱟᱱᱟ, ᱢᱤᱫ ᱧᱤᱫᱟᱹ ᱦᱩᱭᱩᱜ ᱠᱟᱱᱟ᱾ ᱟᱫᱚ ᱚᱠᱟ ᱴᱷᱮᱱ ᱪᱚ ᱪᱮᱫ ᱞᱮᱠᱟ, ᱡᱟᱦᱟᱸ ᱫᱚ ᱦᱩᱞ ᱨᱮᱭᱟᱜ ᱡᱟᱦᱟᱸ ᱫᱚ ᱛᱚᱛᱛᱚ ᱠᱟᱛᱷᱟ ᱠᱟᱱᱟ, ᱚᱱᱟ ᱫᱚ ᱫᱟᱱᱟᱝᱚᱜ ᱠᱟᱱᱟ ᱟᱨ ᱮᱴᱟᱜᱟᱜ ᱜᱮ ᱯᱟᱥᱱᱟᱜ ᱠᱟᱱᱟ᱾ ᱟᱫᱚ ᱚᱱᱟ ᱠᱚ ᱧᱮᱞ ᱠᱟᱛᱮᱫ ᱯᱟᱪᱮ ᱫᱤᱠᱩ ᱠᱚᱠᱚ ᱢᱮᱱ ᱮᱫᱟ, ᱵᱟᱝ, ᱱᱚᱣᱟ ᱫᱚ ᱩᱛᱥᱚᱵᱽ ᱠᱟᱱ ᱜᱮᱭᱟ᱾ ᱟᱫᱚ ᱤᱧᱟᱹᱜ ᱠᱟᱛᱷᱟ ᱫᱚ ᱦᱩᱞ ᱨᱮᱱᱟᱜ ᱛᱮᱛᱮᱫ ᱡᱟᱦᱟᱸ ᱠᱟᱱ ᱜᱮ, ᱛᱮᱦᱮᱧᱟᱜ ᱢᱟᱦᱟ ᱫᱚ ᱱᱚᱣᱟ ᱫᱚ ᱟᱹᱰᱤ ᱩᱭᱦᱟᱹᱨ ᱢᱟᱦᱟ ᱠᱟᱱᱟ, ᱱᱚᱣᱟ ᱫᱚ ᱥᱚᱯᱚᱫᱟᱜ ᱢᱟᱦᱟ ᱠᱟᱱᱟ, ᱠᱤᱨᱭᱟᱹ ᱦᱟᱛᱟᱣ ᱨᱮᱭᱟᱜ ᱢᱟᱦᱟ ᱠᱟᱱᱟ᱾ ᱟᱫᱚ ᱱᱤᱛᱚᱜ ᱞᱮᱠᱟᱱ ᱚᱠᱛᱚ ᱨᱮ ᱟᱵᱚ ᱥᱟᱱᱛᱟᱲ ᱥᱚᱢᱟᱡᱽ ᱨᱮᱭᱟᱜ ᱠᱟᱛᱷᱟ ᱡᱩᱫᱤ ᱵᱚᱱ ᱫᱤᱥᱟᱹᱭᱟ, ᱟᱵᱚ ᱥᱟᱱᱛᱟᱲ ᱥᱚᱢᱟᱡᱽ ᱨᱮᱭᱟᱜ ᱠᱟᱛᱷᱟ ᱡᱩᱫᱤ ᱵᱚᱱ ᱩᱭᱦᱟᱹᱨᱟ ᱯᱳᱭᱞᱳ ᱛᱮ, ᱢᱤᱫᱴᱟᱝ ᱡᱟᱹᱛ ᱩᱯᱨᱩᱢᱚᱜ ᱞᱟᱹᱜᱤᱫ ᱛᱮ ᱩᱱᱤᱭᱟᱜ ᱡᱟᱦᱟᱸ ᱠᱚ ᱩᱯᱨᱩᱢ ᱛᱟᱦᱮᱱ ᱛᱟᱭᱟ, ᱦᱮᱸ, ᱚᱱᱟ ᱫᱚ ᱟᱭᱟᱜ ᱯᱟᱹᱨᱥᱤ, ᱟᱭᱟᱜ ᱞᱟᱠᱪᱟᱨ, ᱟᱭᱟᱜ ᱫᱷᱚᱨᱚᱢ, ᱦᱮᱸ, ᱱᱚᱝᱠᱟᱱᱟᱜ ᱟᱨᱚ ᱱᱚᱜᱼᱚᱭ ᱡᱮ ᱥᱟᱶᱦᱮᱫ, ᱟᱨᱚ ᱪᱤᱠᱤ, ᱟᱨᱚ ᱡᱩᱫᱤ ᱚᱱᱠᱟᱱᱟᱜ ᱦᱩᱞ ᱨᱮᱱᱟᱜ ᱠᱟᱛᱷᱟ, ᱢᱤᱫᱴᱟᱝ ᱥᱟᱫᱷᱤᱱᱚᱛᱟ ᱥᱚᱝᱜᱨᱟᱢ ᱨᱮ ᱟᱭᱟᱜ ᱡᱟᱹᱛᱟᱜ ᱡᱩᱫᱤ ᱮᱱᱮᱢ ᱢᱮᱱᱟᱜᱼᱟ, ᱛᱟᱦᱚᱞᱮ ᱫᱷᱟᱹᱨᱛᱤ ᱨᱮ ᱚᱱᱟ ᱠᱷᱚᱱᱟᱜ ᱢᱟᱨᱟᱝ ᱜᱚᱨᱚᱵᱽ ᱪᱮᱫ ᱦᱩᱭ ᱫᱟᱲᱮᱭᱟᱜᱼᱟ? ᱟᱫᱚ ᱱᱚᱣᱟ ᱠᱚ ᱫᱤᱥᱟᱹ ᱠᱟᱛᱮᱫ ᱟᱵᱚ ᱛᱮᱦᱮᱧᱟᱜ ᱫᱤᱱ ᱨᱮᱫᱚ ᱱᱚᱝᱠᱟᱱᱟᱜ ᱢᱤᱫᱴᱟᱝ, ᱚᱱᱟᱛᱮ ᱢᱟᱱᱮ ᱛᱚᱛᱛᱚ ᱡᱟᱦᱟᱸ ᱜᱮ ᱛᱟᱦᱮᱸ ᱦᱚᱪᱚᱣᱟᱱ, ᱟᱵᱚᱱᱟᱜ ᱠᱤᱨᱭᱟᱹ ᱦᱟᱛᱟᱣ ᱛᱮᱦᱮᱧ ᱫᱚ ᱫᱤᱱ ᱠᱟᱱᱟ᱾ ᱟᱨ ᱱᱚᱣᱟ ᱩᱭᱦᱟᱹᱨ ᱫᱚ ᱱᱚᱝᱠᱟ ᱠᱟᱱᱟ, ᱱᱤᱛᱚᱜ ᱫᱚ ᱚᱞᱚᱜ ᱯᱟᱲᱦᱟᱜ ᱡᱩᱜᱽ ᱠᱟᱱᱟ, ᱥᱮᱪᱮᱫ ᱥᱤᱠᱷᱱᱟᱹᱛ ᱛᱮ ᱞᱟᱦᱟᱱᱛᱤ ᱠᱟᱛᱮᱫ ᱟᱵᱚᱨᱮᱱ ᱯᱚᱝ ᱯᱚᱝᱲᱟ ᱠᱚ ᱟᱵᱚᱱᱟᱜ ᱱᱟᱜᱟᱢ ᱨᱮᱭᱟᱜ ᱠᱟᱛᱷᱟ, ᱟᱵᱚᱱᱟᱜ ᱥᱚᱢᱟᱡᱽ ᱨᱮᱭᱟᱜ ᱠᱟᱛᱷᱟ, ᱟᱵᱚᱱᱟᱜ ᱞᱟᱠᱪᱟᱨ ᱨᱮᱭᱟᱜ ᱠᱟᱛᱷᱟ ᱩᱱᱠᱩ ᱠᱚ ᱫᱤᱥᱟᱹ ᱦᱚᱪᱚ ᱠᱚ ᱦᱩᱭᱩᱜᱼᱟ᱾ ᱟᱨ ᱡᱩᱫᱤ ᱟᱢᱟᱜ ᱱᱟᱜᱟᱢ ᱟᱢᱛᱮ ᱡᱩᱫᱤ ᱵᱟᱢ ᱵᱟᱰᱟᱭ ᱠᱷᱟᱱ, ᱟᱢ ᱪᱮᱛᱟᱱ ᱨᱮ ᱟᱢᱟᱜ ᱜᱚᱨᱚᱵᱽ ᱵᱟᱝ ᱦᱩᱭᱩᱜᱼᱟ᱾ ᱟᱢᱮᱢ ᱚᱠᱚᱭ ᱠᱟᱱᱟ, ᱚᱠᱟ ᱦᱤᱞᱳᱜ ᱟᱢᱟᱜ ᱱᱟᱜᱟᱢᱮᱢ ᱵᱟᱰᱟᱭ ᱛᱟᱢᱟ, ᱤᱱᱟᱹ ᱦᱤᱞᱳᱜ ᱮᱢ ᱵᱩᱡᱽ ᱫᱟᱲᱮᱭᱟᱜᱼᱟ ᱡᱮ ᱟᱢ ᱫᱚᱢ ᱚᱠᱚᱭ ᱠᱟᱱᱟ ᱢᱮᱱᱛᱮ᱾ ᱟᱨ ᱤᱱᱟᱹ ᱦᱤᱞᱳᱜ ᱫᱚ ᱟᱢ ᱵᱚᱦᱚᱜ ᱛᱩᱞ ᱠᱟᱛᱮ ᱮᱢ ᱢᱮᱱ ᱫᱟᱲᱮᱭᱟᱜᱼᱟ ᱡᱮ ᱟᱞᱮ ᱫᱚ ᱥᱟᱱᱛᱟᱲ ᱦᱚᱲ ᱠᱟᱱᱟ᱾ ᱟᱞᱮ ᱨᱮᱱ ᱥᱤᱫᱩ ᱠᱟᱹᱱᱦᱩ ᱛᱟᱹᱠᱤᱱ ᱫᱚ ᱟᱞᱮ ᱨᱮᱱ ᱟᱭᱠᱚᱱ ᱠᱟᱱᱟ ᱠᱤᱱ, ᱯᱷᱩᱞᱳ ᱡᱷᱟᱱᱚ ᱛᱟᱹᱠᱤᱱ ᱟᱭᱠᱚᱱ ᱠᱟᱱᱟ ᱠᱤᱱ᱾ ᱚᱠᱟᱨᱮ ᱢᱟᱛᱚᱝᱜᱤᱱᱤ ᱦᱟᱡᱽᱨᱟ, ᱩᱱᱤ ᱫᱚ ᱵᱟᱹᱧ ᱚᱥᱚᱢᱢᱟᱱᱮ ᱠᱟᱱᱟ᱾ ᱮᱵᱚᱝ ᱱᱚᱝᱠᱟᱱᱟᱜ ᱟᱹᱛᱷᱟᱹᱱ ᱱᱚᱝᱠᱟᱱᱟᱜ ᱱᱩᱠᱩ ᱡᱮ ᱢᱮᱱᱟᱜ ᱠᱚᱣᱟ ᱥᱟᱫᱷᱤᱱᱚᱛᱟ ᱥᱚᱝᱜᱨᱟᱢᱤ ᱨᱮᱱ ᱱᱩᱠᱩ ᱱᱟᱨᱤ ᱥᱚᱦᱤᱫ ᱠᱚ, ᱢᱮᱱᱠᱷᱟᱱ ᱟᱵᱚᱱᱟᱜ ᱥᱚᱢᱟᱡᱽ ᱠᱷᱚᱱᱟᱜ ᱥᱟᱱᱛᱟᱲ ᱦᱩᱞ ᱠᱷᱚᱱᱟᱜ, ᱦᱩᱞ ᱨᱮ ᱡᱮ ᱵᱟᱠᱚ ᱛᱟᱦᱮᱸ ᱞᱮᱱᱟ, ᱱᱚᱝᱠᱟᱱᱟᱜ ᱫᱚ ᱠᱤᱱᱛᱩ ᱵᱟᱝ ᱠᱟᱱᱟ᱾ ᱟᱫᱚ ᱛᱮᱦᱮᱧ ᱟᱵᱚ ᱡᱩᱫᱤ ᱵᱚᱱ ᱫᱤᱥᱟᱹᱭᱟ ᱡᱮ ᱛᱮᱦᱮᱧ ᱱᱚᱜᱼᱚ ᱱᱟ ᱠᱤᱨᱭᱟᱹ ᱦᱟᱛᱟᱣ ᱫᱤᱱ ᱨᱮ ᱟᱵᱚ ᱱᱚᱣᱟ ᱫᱷᱟᱹᱨᱛᱤ ᱨᱮ ᱡᱩᱫᱤ ᱢᱟᱹᱱᱢᱤ ᱞᱮᱠᱟ ᱟᱵᱚ ᱵᱚᱦᱚᱜ ᱛᱩᱞ ᱠᱟᱛᱮ ᱵᱚᱱ ᱛᱤᱸᱜᱩᱱᱟ, ᱛᱟᱦᱚᱞᱮ ᱠᱷᱟᱱ ᱫᱚ ᱟᱵᱚᱱᱟᱜ ᱱᱟᱜᱟᱢ ᱵᱟᱰᱟᱭ ᱫᱚᱨᱠᱟᱨᱚᱜᱼᱟ᱾ ᱟᱨ ᱟᱵᱚᱨᱮᱱ ᱯᱚᱝ ᱯᱚᱝᱲᱟ ᱠᱚ ᱚᱱᱟ ᱵᱚᱱ ᱫᱤᱥᱟᱹ ᱦᱚᱪᱚ ᱠᱚᱣᱟ, ᱵᱟᱝ ᱛᱮᱦᱮᱧ ᱫᱚ ᱦᱩᱞ ᱢᱟᱱᱮ ᱛᱮᱦᱮᱧ ᱫᱚ ᱵᱤᱫᱽᱫᱨᱳᱦᱚ ᱠᱟᱱᱟ, ᱥᱟᱫᱷᱤᱱᱚᱛᱟ ᱨᱮᱭᱟᱜ ᱞᱟᱹᱲᱦᱟᱹᱭ ᱠᱟᱱᱟ ᱱᱚᱣᱟ ᱫᱚ᱾ ᱚᱱᱟ ᱦᱩᱞ ᱠᱟᱱᱟ, ᱱᱚᱣᱟ ᱫᱚ ᱯᱚᱨᱚᱵᱽ ᱫᱚ ᱵᱟᱝ ᱠᱟᱱᱟ, ᱪᱷᱟᱯᱚᱞ ᱪᱷᱟᱯᱚᱞ ᱮᱱᱮᱡ ᱫᱚ ᱵᱟᱝ ᱠᱟᱱᱟ, ᱛᱮᱦᱮᱧ ᱫᱚ ᱠᱤᱨᱭᱟᱹ ᱦᱟᱛᱟᱣ ᱫᱤᱱ ᱠᱟᱱᱟ᱾ ᱟᱨ ᱛᱮᱦᱮᱧ ᱫᱚ ᱵᱷᱟᱨᱚᱛ ᱫᱤᱥᱚᱢ ᱥᱟᱫᱷᱤᱱ ᱟᱠᱟᱱᱟ, ᱱᱚᱣᱟ ᱥᱟᱫᱷᱤᱱ ᱵᱷᱟᱨᱚᱛ ᱵᱚᱨᱥᱚ ᱨᱮ ᱡᱟᱦᱟᱸ ᱞᱮᱠᱟ ᱩᱭᱦᱟᱹᱨ ᱨᱮᱭᱟᱜ ᱞᱟᱹᱠᱛᱤ ᱠᱟᱱᱟ᱾ ᱟᱨ ᱱᱤᱛᱚᱜ ᱫᱚ ᱟᱵᱚᱱᱟᱜ ᱥᱚᱢᱟᱡᱽ ᱨᱮᱭᱟᱜ ᱢᱤᱫᱴᱟᱝ ᱥᱤᱠᱠᱷᱟ ᱵᱮᱵᱚᱥᱛᱷᱟ ᱫᱚ ᱪᱮᱫ ᱠᱟᱱᱟ? ᱟᱵᱚᱱᱟᱜ ᱢᱟᱹᱡᱷᱤ ᱟᱹᱨᱤ ᱛᱮᱜᱮ, ᱟᱵᱚᱱᱟᱜ ᱡᱮ ᱱᱚᱜᱼᱚᱭ ᱡᱮ ᱜᱷᱟᱨᱚᱸᱡᱽ ᱢᱤᱫᱴᱟᱝ ᱠᱟᱴᱷᱟᱢᱳ ᱢᱮᱱᱟᱜᱼᱟ, ᱯᱚᱨᱤᱵᱟᱨ ᱠᱟᱴᱷᱟᱢᱳ ᱢᱮᱱᱟᱜᱼᱟ, ᱟᱵᱚ ᱚᱠᱟ ᱥᱮᱫ ᱛᱮᱦᱚᱸ ᱠᱤᱱᱛᱩ ᱥᱤᱠᱷᱱᱟᱹᱛ ᱛᱮᱫᱚ ᱵᱟᱵᱚᱱ ᱠᱚᱢᱟ᱾ ᱟᱵᱚ ᱴᱷᱮᱱ ᱱᱩᱱᱟᱹᱜ ᱢᱤᱫᱴᱟᱝ ᱟᱵᱚ ᱴᱷᱮᱱ ᱥᱟᱢᱟᱡᱤᱠ ᱥᱤᱠᱠᱷᱟ ᱢᱮᱱᱟᱜᱼᱟ, ᱥᱟᱶᱛᱟ ᱟᱹᱨᱤ ᱥᱮᱪᱮᱫ ᱢᱮᱱᱟᱜᱼᱟ, ᱡᱟᱦᱟᱸ ᱫᱚ ᱮᱴᱟᱜ ᱥᱚᱢᱟᱡᱽ ᱨᱮᱫᱚ ᱵᱟᱝ ᱧᱮᱞᱚᱜᱼᱟ᱾ ᱱᱚᱜᱼᱚᱭ ᱡᱮ ᱥᱟᱹᱜᱟᱹᱭ ᱟᱛᱮ ᱨᱚᱲ ᱠᱷᱚᱱᱟᱜ ᱡᱩᱫᱤ ᱵᱚᱱ ᱢᱮᱱᱟ ᱡᱚᱛᱚ ᱠᱤᱪᱷᱩ ᱜᱮ, ᱢᱮᱱᱠᱷᱟᱱ ᱚᱱᱟ ᱥᱟᱞᱟᱜ ᱛᱮ ᱱᱤᱛᱚᱜ ᱞᱮᱠᱟᱱ ᱚᱠᱛᱚ ᱨᱮᱫᱚ ᱱᱚᱜᱼᱚ ᱱᱟ ᱥᱟᱫᱷᱤᱱ ᱵᱷᱟᱨᱚᱛ ᱨᱮ ᱥᱮ ᱱᱚᱜᱼᱚ ᱱᱟ ᱵᱤᱥᱥᱟᱭᱚᱱ ᱚᱠᱛᱚ ᱨᱮ, ᱫᱷᱟᱹᱨᱛᱤ ᱩᱛᱱᱟᱹᱣ ᱚᱠᱛᱚ ᱨᱮ, ᱱᱚᱜᱼᱚᱭ ᱡᱮ ᱯᱷᱚᱨᱢᱟᱞ ᱮᱰᱩᱠᱮᱥᱚᱱ ᱨᱮᱭᱟᱜ ᱯᱨᱚᱛᱷᱟᱜᱚᱛᱚ ᱱᱚᱜᱼᱚ ᱱᱟ ᱥᱮᱪᱮᱫ ᱛᱟᱞᱟᱛᱮ ᱱᱚᱣᱟ ᱦᱚᱸ ᱞᱟᱹᱠᱛᱤ ᱢᱮᱱᱟᱜᱼᱟ᱾ ᱛᱟᱦᱚᱞᱮ ᱟᱵᱚᱱᱟᱜ ᱡᱟᱦᱟᱸ ᱫᱚ ᱥᱚᱢᱟᱡᱽ ᱥᱤᱠᱠᱷᱟ ᱢᱮᱱᱟᱜᱼᱟ, ᱥᱟᱶᱛᱟ ᱥᱮᱪᱮᱫ ᱢᱮᱱᱟᱜᱼᱟ, ᱟᱨ ᱱᱤᱛᱚᱜ ᱡᱩᱫᱤ ᱱᱚᱜᱼᱚ ᱱᱟ ᱯᱷᱚᱨᱢᱟᱞ ᱮᱰᱩᱠᱮᱥᱚᱱ ᱥᱮ ᱯᱨᱚᱛᱷᱟᱜᱚᱛᱚ ᱱᱚᱜᱼᱚ ᱱᱟ ᱥᱮᱪᱮᱫ ᱨᱮᱵᱚᱱ ᱦᱤᱡᱩᱜᱼᱟ, ᱱᱚᱝᱠᱟ ᱠᱟᱛᱮᱫ ᱟᱵᱚ ᱡᱩᱫᱤ ᱟᱵᱚᱱᱟᱜ ᱱᱟᱜᱟᱢ ᱟᱵᱚ ᱛᱮᱵᱚᱱ ᱯᱤᱪᱷᱟᱹᱭᱟ, ᱟᱵᱚ ᱛᱮᱵᱚᱱ ᱚᱞᱟ, ᱟᱨ ᱯᱟᱪᱮᱫ ᱤᱱᱟᱹ ᱚᱠᱛᱚ ᱨᱮ ᱡᱟᱦᱟᱸ ᱱᱟᱜᱟᱢᱤᱭᱟᱹ ᱠᱚᱠᱚ ᱛᱟᱦᱮᱸ ᱞᱮᱱᱟ, ᱩᱱᱠᱩ ᱫᱚ ᱚᱱᱮ ᱨᱟᱡᱟ ᱨᱟᱡᱟᱲᱟ ᱠᱚᱣᱟᱜ ᱠᱟᱛᱷᱟ, ᱤᱝᱨᱮᱡᱽ ᱠᱚᱣᱟᱜ ᱠᱟᱛᱷᱟ, ᱢᱮᱱᱮᱫ ᱡᱟᱦᱟᱸ ᱠᱚᱫᱚ ᱟᱠᱚᱣᱟᱜ ᱜᱚᱞᱟᱢ ᱨᱮᱠᱚ ᱛᱟᱦᱮᱸ ᱞᱮᱱᱟ, ᱢᱮᱱᱠᱷᱟᱱ ᱟᱵᱚᱨᱮᱱ ᱛᱚ ᱚᱱᱠᱟᱱ ᱟᱵᱚ ᱞᱟᱹᱜᱤᱫ ᱛᱮᱫᱚ ᱵᱟᱠᱚ ᱛᱟᱦᱮᱸ ᱞᱮᱱᱟ᱾ ᱟᱨ ᱱᱤᱛᱚᱜ ᱫᱷᱟᱹᱨᱤᱡ ᱛᱮᱦᱚᱸ ᱟᱵᱚ ᱡᱩᱫᱤ ᱡᱮᱠᱳᱱᱳ ᱠᱷᱚᱵᱚᱨ ᱠᱟᱜᱚᱡᱽ ᱵᱚᱱ ᱧᱮᱞᱟ, ᱴᱤᱵᱷᱤ ᱠᱚᱨᱮ ᱦᱚᱸ ᱵᱚᱱ ᱧᱮᱞᱟ, ᱚᱱᱟ ᱨᱮᱫᱚ ᱧᱮᱞᱚᱜᱼᱟ ᱢᱤᱫᱴᱟᱝ ᱚᱠᱟ ᱴᱷᱮᱱ ᱪᱚ ᱢᱤᱫᱴᱟᱝ ᱵᱳᱭᱥᱚᱢᱢᱚ ᱦᱩᱭᱩᱜ ᱠᱟᱱᱟ, ᱯᱚᱠᱠᱷᱚᱯᱟᱛᱤᱛᱛᱚ ᱦᱩᱭᱩᱜ ᱠᱟᱱᱟ᱾ ᱚᱱᱟᱛᱮ ᱟᱵᱚ ᱠᱚ ᱥᱮᱪᱮᱫ ᱥᱤᱠᱷᱱᱟᱹᱛ ᱛᱮ ᱞᱟᱦᱟᱱᱛᱤ ᱠᱟᱛᱮ ᱟᱵᱚᱱᱟᱜ ᱱᱟᱜᱟᱢ ᱵᱟᱰᱟᱭ ᱦᱩᱭᱩᱜ ᱛᱟᱵᱚᱱᱟ᱾ ᱟᱵᱚᱱᱟᱜ ᱥᱚᱢᱟᱡᱽ ᱨᱮ ᱡᱮᱢᱚᱱ ᱰᱚᱠᱴᱚᱨ ᱫᱷᱤᱨᱮᱱᱫᱨᱚᱱᱟᱛᱷ ᱵᱟᱥᱠᱮ, ᱩᱱᱤ ᱚᱞ ᱠᱮᱫᱟᱭ ᱥᱟᱱᱛᱟᱲ ᱜᱚᱱᱚᱥᱚᱝᱜᱨᱟᱢᱤ ᱤᱛᱤᱦᱟᱥ᱾ ᱚᱸᱰᱮ ᱟᱹᱰᱤ ᱢᱟᱨᱟᱝ ᱛᱮ ᱩᱱᱤ ᱚᱞ ᱟᱠᱟᱫᱟᱭ ᱡᱮ ᱥᱟᱱᱛᱟᱲ ᱦᱩᱞ ᱫᱚ ᱪᱮᱫ ᱛᱟᱦᱮᱸ ᱞᱮᱱᱟ᱾ ᱟᱫᱚ ᱟᱵᱚ ᱡᱩᱫᱤ ᱛᱚᱛᱛᱷᱚ ᱵᱟᱰᱟᱭ ᱥᱟᱱᱟ ᱵᱚᱱᱟ, ᱱᱚᱣᱟ ᱯᱩᱛᱷᱤ ᱠᱚ ᱯᱟᱲᱦᱟᱣ ᱞᱟᱜᱟᱣ ᱵᱚᱱᱟ, ᱟᱨ ᱵᱟᱝ ᱠᱚᱢ ᱵᱮᱥᱤ ᱱᱤᱛᱚᱜ ᱚᱠᱟᱨᱮ ᱯᱤ ᱳ ᱵᱳᱰᱤᱝᱟᱜ ᱠᱤᱪᱷᱩ ᱠᱚ ᱢᱮᱱᱟᱜᱼᱟ, ᱱᱚᱰᱮ ᱢᱤᱫᱴᱟᱝ ᱯᱩᱛᱷᱤ ᱢᱮᱱᱟᱜᱼᱟ, ᱡᱩᱫᱤᱭᱳ ᱠᱤᱪᱷᱩ ᱥᱤᱫᱩ ᱠᱟᱹᱱᱦᱩ ᱪᱮᱛᱟᱱ ᱨᱮ ᱠᱤᱪᱷᱩ ᱵᱟᱹᱲᱤᱡ ᱠᱟᱛᱷᱟ ᱢᱮᱱ ᱢᱮᱱᱟᱜᱼᱟ, ᱪᱷᱳᱴᱨᱟᱭ ᱫᱮᱥ ᱢᱟᱹᱡᱷᱤ ᱨᱮᱭᱟᱜ ᱠᱟᱛᱷᱟ, ᱚᱱᱟ ᱯᱩᱛᱷᱤ ᱦᱚᱸ ᱯᱟᱲᱦᱟᱣ ᱫᱚᱨᱠᱟᱨ ᱢᱮᱱᱟᱜᱼᱟ᱾ ᱢᱟᱱᱮ ᱵᱩᱜᱤ ᱵᱟᱹᱲᱤᱡ ᱢᱟ ᱛᱟᱦᱮᱱ ᱜᱮᱭᱟ, ᱟᱨ ᱥᱚᱢᱟᱡᱽ ᱨᱮᱱ ᱚᱱᱠᱟ ᱵᱩᱜᱤ ᱵᱟᱹᱲᱤᱡ ᱦᱚᱲ ᱠᱚ ᱛᱟᱦᱮᱱ ᱜᱮᱭᱟ, ᱚᱠᱚᱭ ᱫᱚ ᱚᱠᱟ ᱢᱮᱫ ᱛᱮᱠᱚ ᱧᱮᱞ ᱠᱟᱫᱟ, ᱩᱱᱠᱩ ᱚᱱᱟ ᱞᱮᱠᱟ ᱛᱮᱠᱚ ᱵᱤᱪᱟᱹᱨ ᱮᱫᱟ, ᱯᱨᱚᱢᱟᱱ ᱥᱟᱱᱟᱭᱮᱫ ᱠᱚᱣᱟ, ᱪᱤᱠᱟᱹᱛᱮ ᱵᱟᱹᱲᱤᱡ ᱜᱟᱱᱚᱜᱼᱟ, ᱱᱚᱝᱠᱟ ᱦᱚᱸ ᱢᱮᱱᱟᱜᱼᱟ᱾ ᱢᱮᱱᱠᱷᱟᱱ ᱟᱵᱚ ᱚᱱᱟ ᱠᱚᱨᱮ ᱵᱟᱰᱟᱭ ᱠᱟᱛᱮ ᱟᱵᱚ ᱦᱚᱸ ᱠᱤᱱᱛᱩ ᱟᱵᱚ ᱱᱟᱜᱟᱢ ᱚᱞ ᱦᱩᱭ ᱟᱵᱚᱱᱟ᱾ ᱟᱨ ᱛᱟᱦᱚᱞᱮ ᱠᱷᱟᱱ ᱫᱚ ᱱᱚᱣᱟ ᱠᱚ ᱡᱩᱫᱤ ᱟᱵᱚ ᱪᱟᱹᱨᱤᱭᱟᱹ ᱠᱚᱬ ᱪᱮᱫ ᱠᱚ ᱢᱮᱱᱟᱜ ᱥᱟᱱᱛᱟᱲ ᱦᱩᱞ ᱪᱮᱛᱟᱱ ᱨᱮ, ᱱᱚᱣᱟ ᱪᱮᱫ ᱞᱮᱠᱟ ᱵᱷᱟᱵᱽᱛᱮ ᱟᱵᱚ ᱵᱚᱱ ᱞᱟᱹᱭᱟ ᱡᱮ ᱵᱷᱟᱨᱚᱛ ᱨᱮᱱᱟᱜ ᱥᱟᱫᱷᱤᱱᱚᱛᱟ ᱥᱚᱝᱜᱨᱟᱢ ᱨᱮ ᱱᱚᱣᱟ ᱦᱚᱸ ᱢᱤᱫᱴᱟᱝ ᱡᱟᱹᱛᱤᱭᱟᱹᱨᱤ ᱢᱟᱹᱱ ᱮᱢ ᱦᱩᱭᱩᱜᱼᱟ, ᱛᱟᱦᱚᱞᱮ ᱱᱚᱝᱠᱟ ᱰᱤᱢᱟᱱᱰ ᱦᱩᱭᱩᱜ ᱫᱚᱨᱠᱟᱨᱟ᱾ ᱱᱚᱣᱟ ᱰᱤᱢᱟᱱᱰ ᱦᱩᱭᱩᱜ ᱞᱟᱹᱜᱤᱫ ᱛᱮ ᱱᱚᱣᱟ ᱯᱨᱚᱢᱟᱱ ᱦᱩᱭᱩᱜᱼᱟ, ᱠᱷᱚᱸᱫᱽᱨᱚᱱ ᱦᱩᱭᱩᱜᱼᱟ, ᱟᱨ ᱚᱱᱟ ᱫᱚ ᱟᱵᱚ ᱥᱚᱢᱟᱡᱽ ᱠᱷᱚᱱᱟᱜ ᱛᱤᱥ ᱵᱚᱱ ᱨᱟᱠᱟᱵ ᱦᱤᱡᱩᱜᱼᱟ, ᱩᱱᱜᱮ ᱱᱚᱣᱟ ᱦᱩᱭ ᱫᱟᱲᱮᱭᱟᱜᱼᱟ᱾ ᱟᱫᱚ ᱱᱚᱜᱼᱚᱭ ᱡᱮ ᱱᱚᱜᱼᱚ ᱱᱚᱝᱠᱟ ᱠᱟᱛᱮᱫ ᱟᱵᱚ ᱡᱩᱫᱤ ᱵᱚᱱ ᱞᱟᱦᱟ ᱦᱤᱡᱩᱜᱼᱟ, ᱟᱵᱚ ᱦᱩᱞ ᱨᱮᱭᱟᱜ ᱠᱟᱛᱷᱟ ᱵᱚᱱ ᱵᱩᱡᱽ ᱟᱵᱚᱱ, ᱦᱩᱞ ᱫᱚ ᱪᱮᱫ ᱠᱟᱱᱟ, ᱪᱮᱫ ᱱᱤᱭᱟᱹ ᱵᱚᱱ ᱜᱚᱨᱚᱵᱚᱜ ᱠᱟᱱᱟ᱾ ᱟᱫᱚ ᱚᱱᱟ ᱯᱚᱨᱚᱵᱽ ᱵᱟᱝ ᱠᱟᱛᱮᱫ ᱦᱩᱞ ᱫᱚ ᱡᱮ ᱥᱟᱫᱷᱤᱱᱚᱛᱟ ᱨᱮᱭᱟᱜ ᱞᱟᱹᱲᱦᱟᱹᱭ ᱠᱟᱱᱟ, ᱯᱷᱩᱨᱜᱟᱹᱞ ᱨᱮᱭᱟᱜ ᱞᱟᱹᱲᱦᱟᱹᱭ ᱠᱟᱱᱟ, ᱱᱚᱣᱟ ᱵᱩᱡᱽ ᱠᱟᱛᱮᱫ ᱟᱨ ᱚᱱᱟ ᱜᱚᱨᱚᱵᱽ ᱠᱟᱛᱮᱫ ᱡᱮ ᱥᱟᱫᱷᱤᱱ ᱵᱷᱟᱨᱚᱛ ᱥᱟᱫᱷᱤᱱ ᱞᱟᱹᱜᱤᱫ ᱛᱮ ᱟᱵᱚᱱᱟᱜ ᱛᱤᱱᱟᱹᱜ ᱮᱱᱮᱢ ᱛᱟᱦᱮᱸ ᱞᱮᱱᱟ, ᱟᱵᱚᱱᱟᱜ ᱟᱹᱭᱩᱨ ᱛᱮ ᱡᱮ ᱟᱵᱚ ᱵᱷᱟᱨᱚᱛᱵᱟᱥᱤ ᱠᱚ ᱟᱨᱚ ᱡᱮ ᱚᱱᱟ ᱨᱟᱡᱽᱢᱚᱦᱚᱞ ᱮᱞᱟᱠᱟ ᱨᱮ, ᱱᱤᱛᱚᱜ ᱥᱟᱱᱛᱟᱲ ᱯᱚᱨᱜᱚᱱᱟ ᱮᱞᱟᱠᱟ ᱨᱮ ᱡᱟᱦᱟᱸᱭ ᱟᱨᱚ ᱮᱴᱟᱜ ᱠᱚᱠᱚ ᱞᱟᱦᱟ ᱦᱮᱡ ᱞᱮᱱᱟ ᱠᱚ, ᱟᱵᱚᱱᱟᱜ ᱟᱹᱭᱩᱨ ᱨᱮᱠᱚ ᱢᱮᱥᱟ ᱞᱮᱱᱟ ᱠᱚ, ᱛᱟᱦᱚᱞᱮ ᱚᱱᱟ ᱦᱚᱸᱛᱚ ᱠᱷᱟᱞᱟ ᱟᱵᱚ ᱴᱷᱮᱱ ᱢᱟᱱᱮ ᱠᱷᱟᱹᱞᱤ ᱡᱮ ᱱᱚᱰᱮ ᱠᱤᱪᱷᱩ ᱥᱟᱢᱯᱨᱚᱫᱟᱭᱤᱠᱚᱛᱟ ᱢᱮᱱᱟᱜᱼᱟ, ᱚᱱᱟ ᱫᱚ ᱠᱤᱱᱛᱩ ᱤᱧ ᱫᱚ ᱵᱟᱹᱧ ᱧᱮᱞ ᱮᱫᱟ᱾ ᱱᱚᱰᱮ ᱡᱮ ᱢᱤᱫᱴᱟᱝ ᱮᱠᱫᱚᱢ ᱡᱟᱛᱤᱭᱚᱛᱟ ᱨᱮᱱᱟᱜ ᱢᱤᱫᱴᱟᱝ ᱵᱷᱟᱵᱽ ᱢᱮᱱᱟᱜᱼᱟ, ᱵᱨᱤᱦᱚᱛ ᱨᱮᱭᱟᱜ ᱢᱤᱫᱴᱟᱝ ᱵᱷᱟᱵᱽᱱᱟ ᱢᱮᱱᱟᱜᱼᱟ, ᱯᱟᱥᱱᱟᱣ ᱨᱮᱭᱟᱜ ᱡᱮ ᱵᱷᱟᱵᱽᱱᱟ ᱢᱮᱱᱟᱜᱼᱟ, ᱱᱚᱣᱟ ᱦᱚᱸ ᱠᱤᱱᱛᱩ ᱠᱟᱱᱟ ᱱᱚᱰᱮ ᱫᱚ᱾ ᱟᱫᱚ ᱡᱟᱠ ᱜᱮ, ᱱᱚᱣᱟ ᱞᱟᱹᱜᱤᱫ ᱛᱮ ᱟᱨᱚ ᱠᱷᱚᱸᱫᱽᱨᱚᱱ ᱨᱮᱭᱟᱜ ᱞᱟᱹᱠᱛᱤ ᱢᱮᱱᱟᱜᱼᱟ᱾ ᱟᱹᱛᱷᱟᱹᱱ ᱱᱚᱝᱠᱟᱱᱟᱜ ᱠᱟᱛᱷᱟ ᱠᱚ ᱢᱮᱱᱟᱜᱼᱟ᱾ ᱟᱫᱚ ᱚᱱᱮ ᱯᱳᱭᱞᱳ ᱨᱤᱧ ᱢᱮᱱ ᱠᱮᱫ, ᱤᱧ ᱢᱟ ᱱᱟᱜᱟᱢ ᱨᱮᱱ ᱢᱟᱪᱮᱫ ᱫᱩᱧ ᱵᱟᱝ ᱠᱟᱱᱟ, ᱮᱱᱦᱚᱸ ᱤᱧᱟᱹᱜ ᱩᱭᱦᱟᱹᱨ ᱛᱮ ᱯᱟᱪᱮᱫ ᱱᱚᱣᱟ ᱠᱚ ᱦᱩᱭᱩᱜ ᱞᱟᱹᱠᱛᱤ ᱢᱮᱱᱟᱜᱼᱟ᱾ ᱟᱫᱚ ᱢᱟ ᱮᱱᱠᱷᱟᱱ ᱟᱨᱚ ᱫᱟᱨᱟᱭ ᱠᱟᱱ ᱫᱤᱱ ᱨᱮ ᱱᱚᱣᱟ ᱱᱤᱭᱮᱛᱮ ᱟᱨᱚ ᱵᱚᱱ ᱜᱟᱞᱢᱟᱨᱟᱣ ᱟᱵᱚᱱ᱾ ᱟᱨ ᱛᱮᱦᱮᱧ ᱫᱚ ᱱᱤᱝᱠᱟᱹ ᱜᱮ, ᱥᱟᱱᱟᱢ ᱠᱚ ᱢᱟ ᱮᱱᱠᱷᱟᱱ ᱡᱚᱦᱟᱨ ᱜᱮ᱾